ᱥᱩᱫᱟᱹᱢ ᱢᱟᱨᱰᱤ ᱜᱮ ᱟᱞᱮ ᱫᱚ ᱵᱟᱨ ᱵᱟᱨ ᱮᱲᱮ ᱟᱹᱜᱩ ᱠᱟᱛᱮ ᱜᱮ ᱱᱤᱛᱚᱜ ᱫᱚ ᱢᱟᱱᱮ ᱚᱱᱠᱟ ᱚᱥᱩᱵᱤᱫᱷᱟ ᱨᱮᱜᱮ ᱞᱮ ᱧᱩᱨ ᱟᱠᱟᱱᱟ᱾ ᱚᱱᱟᱛᱮ 2024 ᱡᱟᱦᱟᱸ ᱤᱞᱮᱠᱥᱚᱱ ᱥᱮᱴᱮᱨ ᱟᱠᱟᱱ ᱫᱚ ᱦᱟᱸᱜ, ᱟᱞᱮ ᱫᱚ ᱥᱩᱫᱟᱹᱢ ᱢᱟᱨᱰᱤ ᱫᱚ ᱦᱟᱸᱜ ᱵᱤᱡᱮᱰᱤ ᱥᱚᱯᱚᱠᱠᱷᱚ ᱨᱮᱫᱚ ᱵᱷᱳᱴ ᱫᱚ ᱵᱟᱞᱮ ᱮᱢᱟ᱾ ᱟᱞᱮ ᱫᱚ ᱡᱮᱮᱢᱮᱢ, ᱡᱷᱟᱲᱠᱷᱚᱸᱰ ᱢᱩᱠᱛᱤ ᱢᱳᱨᱪᱟ ᱜᱮ᱾ ᱛᱚ ᱩᱱ ᱡᱚᱠᱷᱟ ᱫᱚ ᱟᱞᱮ ᱜᱮᱞᱮ ᱡᱤᱛᱠᱟᱹᱨ ᱞᱮᱫᱮ ᱛᱟᱦᱮᱸᱫ᱾ ᱢᱟᱱᱮ ᱟᱵᱚ ᱡᱟᱦᱟᱸ ᱛᱤᱱᱟᱹᱜ ᱵᱟᱝᱨᱤᱯᱚᱥᱤ ᱢᱟᱱᱮ ᱵᱤᱫᱷᱟᱱ ᱥᱚᱵᱷᱟ ᱨᱮᱫᱚ ᱟᱞᱮ ᱛᱤᱱᱟᱹᱜ ᱞᱟᱹᱲᱦᱟᱹᱭ ᱮᱢᱟᱱ ᱛᱮᱢᱟᱱ, ᱱᱮᱭᱟ ᱛᱟᱯᱟᱢ ᱮᱢᱟᱱ ᱛᱮᱢᱟᱱ ᱫᱟᱞ ᱞᱮ ᱡᱚᱢ ᱟᱠᱟᱫ, ᱚᱱᱟ ᱫᱚ ᱟᱞᱮ ᱱᱤᱡᱮ ᱞᱮ ᱵᱷᱳᱜᱽ ᱟᱠᱟᱫ, ᱠᱤᱱᱛᱩ ᱵᱟᱹᱠᱤᱱ ᱫᱚ ᱵᱟᱹᱠᱤᱱ ᱡᱚᱢ ᱟᱠᱟᱫ᱾ ᱵᱤᱠᱟᱥ ᱧᱮᱞ ᱞᱟᱹᱜᱤᱫ ᱜᱮ ᱟᱵᱚ ᱛᱮᱦᱮᱧ ᱵᱚ ᱦᱮᱡ ᱥᱮᱴᱮᱨ ᱟᱠᱟᱱᱟ, ᱡᱟᱦᱟᱸ ᱫᱚ ᱛᱟᱲᱚᱵᱚᱱᱫᱷ ᱟᱹᱛᱩ, ᱵᱟᱝᱨᱤᱯᱚᱥᱤ ᱨᱮᱱᱟᱝ ᱛᱟᱲᱚᱵᱚᱱᱫᱷ ᱟᱹᱛᱩ, ᱡᱟᱦᱟᱸ ᱫᱚ ᱵᱨᱟᱦᱢᱚᱬ ᱜᱟᱸ ᱯᱚᱧᱪᱟᱭᱮᱛ ᱨᱮ ᱢᱮᱱᱟᱜ ᱟᱠᱟᱫ᱾ ᱟᱨ ᱚᱱᱟ ᱟᱹᱛᱩ ᱨᱮᱜᱮ ᱟᱹᱛᱩ ᱦᱚᱲ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱟᱵᱚ ᱥᱟᱞᱟᱜ ᱢᱮᱱᱟᱜ ᱟᱠᱟᱫ ᱠᱚᱣᱟ ᱱᱚᱰᱮ᱾ ᱟᱠᱚ ᱱᱚᱣᱟ ᱥᱤᱛᱩᱝ ᱵᱮᱲᱟ ᱨᱮ ᱫᱟᱨᱮ ᱵᱩᱴᱟᱹ ᱨᱮᱠᱚ ᱫᱩᱲᱩᱵ ᱞᱮᱱᱟ, ᱩᱱ ᱚᱠᱛᱚ ᱨᱮ ᱟᱵᱚ ᱵᱚ ᱥᱮᱴᱮᱨ ᱟᱠᱟᱱᱟ᱾ ᱟᱨ ᱱᱚᱰᱮ ᱟᱠᱚ ᱥᱟᱞᱟᱜ ᱵᱚ ᱜᱟᱯᱟᱞᱢᱟᱨᱟᱣ ᱟᱫᱚ ᱥᱩᱫᱟᱹᱢ ᱢᱟᱨᱰᱤᱭᱟᱜ ᱱᱚᱜᱼᱚᱭ 30 ᱥᱮᱨᱢᱟ ᱱᱚᱰᱮ ᱥᱟᱥᱚᱱ ᱠᱮᱜᱼᱟ, ᱡᱟᱦᱟᱸ ᱵᱟᱝᱨᱤᱯᱚᱥᱤ ᱨᱮ, ᱱᱚᱣᱟ ᱵᱟᱝᱨᱤᱯᱚᱥᱤ ᱨᱮ ᱛᱤᱱᱟᱹᱜ ᱮ ᱵᱤᱠᱟᱥ ᱟᱠᱟᱫᱼᱟ, ᱱᱚᱣᱟ ᱛᱟᱲᱚᱜᱟᱸ ᱟᱹᱛᱩ ᱨᱮ ᱟᱨ ᱵᱟᱝᱢᱟ ᱱᱚᱣᱟ ᱛᱟᱲᱚᱵᱚᱱᱫᱷ ᱟᱹᱛᱩ ᱨᱮ ᱛᱤᱱᱟᱹᱝ ᱟᱡᱟᱜ ᱵᱤᱠᱟᱥ ᱥᱮᱴᱮᱨ ᱟᱠᱟᱱᱟ, ᱥᱚᱨᱠᱟᱨᱟᱜ ᱛᱤᱱᱟᱹᱝ ᱱᱚᱰᱮ ᱯᱷᱟᱭᱫᱟ ᱠᱚ ᱧᱟᱢᱮᱜᱼᱟ ᱪᱮ ᱵᱟᱝ ᱠᱚ ᱧᱟᱢᱮᱜᱼᱟ, ᱚᱱᱟ ᱟᱹᱛᱩ ᱦᱚᱲ ᱥᱟᱞᱟᱜ ᱵᱚ ᱜᱟᱯᱟᱞ ᱢᱟᱨᱟᱣᱟ᱾ ᱟᱨ ᱱᱮᱥᱟᱜ ᱡᱟᱦᱟᱸ ᱤᱞᱮᱠᱥᱚᱱ ᱢᱚᱦᱚᱞ ᱢᱮᱱᱟᱜᱼᱟ, ᱚᱱᱟ ᱚᱠᱟ ᱞᱮᱠᱟ ᱱᱚᱣᱟ ᱟᱹᱛᱩ ᱨᱮ ᱢᱮᱱᱟᱜᱼᱟ, ᱚᱱᱟ ᱦᱚᱸ ᱥᱟᱱᱟᱢᱟᱜ ᱵᱚ ᱜᱟᱯᱟᱞ ᱢᱟᱨᱟᱣᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ ᱢᱟᱥᱮ᱾ ᱦᱚᱸ, ᱟᱹᱞᱤᱧ ᱫᱚ ᱱᱚᱣᱟ ᱟᱹᱛᱩ ᱨᱤᱱᱤᱡ ᱢᱤᱫᱴᱤᱡ, ᱛᱟᱲᱵᱚᱸᱫᱽ ᱟᱹᱛᱩ ᱨᱤᱱᱤᱡ ᱢᱤᱫᱴᱤᱡ ᱢᱩᱨᱩᱵᱤ ᱞᱮᱠᱟᱱᱤᱡ, ᱢᱟᱱᱮ ᱟᱹᱞᱤᱧᱟᱜ ᱧᱩᱛᱩᱢ ᱦᱩᱭᱩᱜ ᱠᱟᱱᱟ ᱨᱮᱧᱡᱚ ᱢᱩᱨᱢᱩ᱾ ᱟᱪᱪᱷᱟ, ᱱᱚᱰᱮ ᱢᱟᱱᱮ ᱱᱚᱜᱼᱚᱭ ᱡᱮ ᱥᱩᱫᱟᱹᱢ ᱢᱟᱨᱰᱤᱭᱟᱜ 30 ᱵᱚᱨᱥᱚ ᱥᱟᱥᱚᱱ ᱵᱷᱤᱛᱤᱨ ᱨᱮ ᱱᱚᱰᱮ ᱪᱮᱫ ᱚᱱᱠᱟ ᱵᱤᱠᱟᱥ ᱵᱤᱱ ᱧᱮᱞ ᱧᱟᱢ ᱟᱠᱟᱫᱟ ᱟᱹᱛᱩ ᱨᱮ? ᱱᱚᱣᱟ ᱟᱹᱛᱩ ᱨᱮᱫᱚ ᱩᱱᱤᱭᱟᱜ ᱱᱚᱰᱮ 30 ᱵᱚᱨᱥᱚ ᱦᱩᱭᱮᱱ ᱨᱮᱦᱚᱸ ᱜᱮ, ᱟᱞᱮ ᱱᱚᱣᱟ ᱛᱟᱲᱵᱚᱸᱫᱽ ᱟᱹᱛᱩ ᱨᱮᱫᱚ ᱚᱱᱠᱟ ᱵᱤᱠᱟᱥ ᱞᱮᱠᱟᱱᱟᱜ ᱫᱚ ᱪᱮᱫ ᱦᱚᱸ ᱵᱟᱝ ᱦᱩᱭ ᱟᱠᱟᱱᱟ᱾ ᱦᱮᱸ᱾ ᱦᱚᱸ᱾ ᱟᱪᱪᱷᱟ, ᱱᱚᱰᱮ ᱟᱹᱥᱩᱞᱚᱜ ᱠᱟᱱᱟ ᱯᱮ ᱚᱠᱟ ᱞᱮᱠᱟ? ᱟᱹᱥᱩᱞᱚᱜ ᱠᱟᱱᱟᱞᱮ ᱟᱞᱮ ᱫᱚ ᱱᱚᱰᱮ ᱫᱚ, ᱟᱞᱮ ᱡᱮ ᱱᱚᱜᱼᱚ ᱱᱚᱝᱠᱟ ᱪᱟᱥ ᱠᱚᱢᱟ ᱱᱚᱯᱮ ᱧᱮᱞ ᱤᱫᱤᱭᱮᱫᱼᱟ, ᱪᱟᱥ ᱠᱚᱢᱟ ᱱᱚᱜᱼᱚ ᱱᱚᱝᱠᱟ ᱪᱮᱫ ᱦᱚᱸ ᱛᱟᱞᱮ ᱱᱚᱣᱟ ᱵᱳᱨᱤᱝ ᱯᱷᱳᱨᱤᱝ ᱠᱚᱦᱚᱸ ᱵᱟᱹᱱᱩᱜ ᱟᱹᱱᱤᱡ᱾ ᱛᱚ ᱟᱨ ᱫᱟᱜ ᱨᱮᱭᱟᱜ ᱪᱮᱫ ᱦᱚᱸ ᱚᱱᱠᱟ ᱥᱩᱵᱤᱫᱷᱟ ᱢᱟ ᱵᱟᱹᱱᱩᱜ ᱟᱹᱱᱤᱡ᱾ ᱪᱟᱥᱵᱟᱥ ᱠᱚᱫᱚ ᱢᱤᱫ ᱫᱷᱟᱣ ᱪᱟᱥ ᱨᱮᱜᱮ ᱞᱮ ᱟᱹᱥᱩᱞᱚᱜ ᱠᱟᱱᱟ᱾ ᱟᱨ ᱱᱚᱜᱼᱚ ᱱᱚᱝᱠᱟ ᱱᱟᱞᱦᱟ ᱛᱩᱢᱟᱹᱞ ᱠᱚᱦᱚᱸ ᱚᱱᱠᱟ ᱢᱟ ᱱᱚᱛᱮ ᱢᱟ ᱵᱟᱹᱱᱩᱜ ᱟᱹᱱᱤᱡ, ᱠᱚᱲᱚ ᱠᱟᱹᱨᱠᱷᱟᱱᱟ ᱦᱚᱸ᱾ ᱟᱫᱚ ᱚᱱᱠᱟ ᱜᱮ ᱠᱚᱥᱴᱚ ᱦᱟᱨᱠᱮᱛ ᱛᱮᱞᱮ ᱪᱟᱞᱟᱜ ᱠᱟᱱᱟ᱾ ᱢᱤᱫ ᱫᱷᱟᱣ ᱪᱟᱥ ᱛᱮ ᱟᱞᱮᱭᱟᱜ ᱚᱱᱟ ᱠᱟᱹᱢᱤ, ᱦᱩᱲᱩ ᱪᱟᱣᱞᱮ ᱟᱹᱠᱷᱨᱤᱧ ᱵᱟᱲᱟ ᱠᱟᱛᱮᱫ ᱜᱮ᱾ ᱟᱪᱪᱷᱟ᱾ ᱦᱚᱸ᱾ ᱮᱱᱠᱷᱟᱱ ᱫᱚ ᱱᱚᱰᱮ ᱵᱤᱱ ᱢᱮᱱ ᱦᱚᱪᱚᱭᱮᱫ ᱫᱚ ᱴᱚᱞᱟ ᱨᱮ ᱚᱱᱠᱟ ᱪᱮᱫ ᱦᱚᱸ ᱵᱤᱠᱟᱥ ᱵᱟᱹᱱᱩᱜᱼᱟ? ᱚᱱᱠᱟ ᱴᱚᱞᱟ ᱨᱮᱫᱚ ᱪᱮᱫ ᱦᱚᱸ ᱵᱤᱠᱟᱥ ᱫᱚ ᱵᱟᱹᱱᱩᱜ ᱟᱹᱱᱤᱡ᱾ ᱟᱪᱪᱷᱟ, ᱱᱚᱰᱮ ᱟᱨᱦᱚᱸ ᱱᱚᱣᱟ ᱢᱟ ᱢᱤᱫᱴᱟᱝ ᱥᱤᱢᱲᱤᱯᱟᱲ ᱵᱩᱨᱩ ᱫᱷᱟᱨᱮ ᱟᱹᱛᱩ ᱠᱟᱱᱟ᱾ ᱱᱚᱣᱟ ᱟᱹᱛᱩ ᱱᱚᱰᱮ ᱪᱮᱫ ᱞᱮᱠᱟ ᱟᱱᱟᱴ ᱮᱴᱠᱮᱴᱚᱬᱮ ᱛᱟᱯᱮ ᱟᱹᱛᱩ ᱨᱮ ᱢᱮᱱᱟᱜ ᱟᱠᱟᱫ? ᱱᱚᱣᱟ ᱛᱟᱲᱵᱚᱸᱫᱽ ᱟᱹᱛᱩ ᱫᱚ ᱢᱮᱱ ᱞᱮᱠᱷᱟᱱ ᱟᱹᱵᱤᱱᱟᱜ ᱧᱩᱛᱩᱢ ᱢᱟᱲᱟᱝ ᱞᱟᱹᱭ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱣᱱᱟ ᱵᱮᱥᱨᱟ ᱦᱟᱸᱜ᱾ ᱛᱟᱲᱵᱚᱸᱫᱽ ᱟᱹᱛᱩ ᱨᱤᱱᱤᱡ᱾ ᱛᱚ ᱛᱟᱲᱵᱚᱸᱫᱽ ᱟᱹᱛᱩ ᱫᱚ ᱢᱮᱱ ᱞᱮᱠᱷᱟᱱ ᱫᱚ ᱫᱤᱨᱜᱷᱚ ᱟᱹᱰᱤ ᱥᱮᱨᱢᱟ ᱠᱷᱚᱱ ᱜᱮ ᱱᱚᱣᱟ ᱟᱹᱛᱩ ᱨᱮᱫᱚ ᱚᱱᱠᱟ ᱫᱚ ᱟᱱᱟᱴ ᱫᱚ ᱯᱩᱨᱟᱹ ᱜᱮ ᱦᱮᱱᱟᱜᱼᱟ᱾ ᱥᱤᱢᱲᱤᱯᱟᱲ ᱯᱟᱫᱚ ᱫᱮᱥᱚ ᱨᱮᱱ ᱦᱚᱲ ᱠᱟᱱ ᱨᱮᱦᱚᱸ ᱞᱮ, ᱱᱚᱰᱮ ᱫᱚ ᱡᱟᱦᱟᱱᱟᱜ ᱥᱩᱵᱤᱫᱷᱟ ᱦᱚᱸ ᱵᱟᱞᱮ ᱧᱟᱢᱮᱜᱼᱟ᱾ ᱡᱩᱫᱤ ᱦᱚᱸᱞᱮ ᱧᱟᱢᱮᱜᱼᱟ, ᱛᱚ ᱱᱚᱰᱮ ᱠᱷᱟᱹᱞᱤ ᱟᱞᱮ ᱢᱤᱫ ᱥᱮᱨᱢᱟ ᱨᱮ ᱡᱟᱦᱟᱸ ᱞᱮ ᱢᱟᱱᱮ ᱪᱟᱥᱮᱜᱼᱟ ᱞᱮ, ᱤᱱᱟᱹᱜᱮ, ᱢᱟᱱᱮ ᱚᱱᱟ ᱦᱚᱸ ᱢᱮᱱ ᱞᱮᱠᱷᱟᱱ ᱟᱹᱰᱤ ᱠᱚᱥᱴᱚ᱾ ᱛᱚ ᱢᱮᱱ ᱞᱮᱠᱷᱟᱱ ᱫᱚ ᱫᱟᱜ ᱥᱤᱫ, ᱢᱟᱱᱮ ᱮᱠᱷᱮᱱ ᱫᱟᱜ ᱜᱮᱞᱮ ᱧᱩᱭᱟ, ᱱᱚᱜᱼᱚ ᱱᱚᱝᱠᱟ ᱟᱹᱰᱤ ᱢᱟᱱᱮ ᱫᱟᱠᱟ ᱠᱚ ᱡᱚᱢ ᱢᱟᱱᱮ ᱤᱭᱟᱹ ᱫᱚ ᱟᱹᱰᱤ ᱠᱚᱥᱴᱚ ᱜᱮ᱾ ᱛᱚ ᱜᱤᱫᱽᱨᱟᱹ ᱠᱚᱢᱟ ᱱᱚᱝᱠᱟ ᱦᱮᱱᱟᱜ ᱠᱚᱜᱮ ᱛᱟᱞᱮᱭᱟ, ᱤᱥᱠᱩᱞ ᱠᱚᱨᱮ ᱴᱷᱤᱠ ᱥᱟᱺᱦᱤᱡ ᱚᱞ ᱦᱚᱸ ᱵᱟᱞᱮ ᱚᱞ ᱦᱚᱪᱚ ᱫᱟᱲᱮ ᱟᱠᱚ ᱠᱟᱱᱟ ᱥᱮ ᱪᱮᱫ ᱦᱚᱸ ᱵᱟᱝᱟ᱾ ᱟᱞᱮᱭᱟᱜ ᱵᱤᱠᱟᱥ ᱫᱚ ᱢᱮᱱ ᱠᱷᱟᱱ ᱫᱚ ᱴᱳᱴᱟᱞ ᱜᱮ ᱱᱚᱰᱮ ᱫᱚ ᱯᱩᱨᱟᱹ ᱵᱤᱪᱷᱤᱱᱱᱚ ᱩᱛᱟᱹᱨ ᱟᱠᱟᱫ ᱠᱚ᱾ ᱟᱪᱪᱷᱟ, ᱱᱚᱰᱮ ᱢᱤᱫᱴᱟᱝ ᱥᱟᱨᱟ ᱜᱷᱟᱹᱲᱤᱡ ᱱᱚᱣᱟ ᱠᱷᱚᱵᱚᱨ ᱦᱤᱡᱩᱜᱼᱟ, ᱟᱫᱚ ᱢᱤᱫᱴᱟᱝ ᱯᱷᱚᱨᱮᱥᱴ ᱵᱟᱞᱟ ᱥᱟᱞᱟᱜ ᱥᱟᱨᱟ ᱜᱷᱟᱹᱲᱤᱡ ᱢᱤᱫᱴᱟᱝ ᱠᱷᱟᱹᱯᱟᱹᱨᱤᱭᱟᱹ ᱱᱮᱭᱟᱣ ᱪᱟᱹᱞᱩᱜᱼᱟ ᱥᱮ ᱱᱚᱝᱠᱟ ᱥᱤᱨᱡᱟᱹᱜᱼᱟ? ᱦᱚᱸ, ᱟᱞᱮ ᱱᱚᱰᱮ ᱢᱮᱱᱫᱚ ᱛᱟᱲᱵᱚᱸᱫᱽ ᱥᱮᱠᱥᱚᱱ ᱨᱮᱧᱡᱟᱨ ᱚᱯᱷᱤᱥ ᱦᱚᱸ ᱱᱚᱰᱮ ᱟᱞᱮ ᱛᱟᱲᱵᱚᱸᱫᱽ ᱨᱮᱜᱮ ᱦᱮᱱᱟᱜᱼᱟ᱾ ᱱᱚᱰᱮ ᱦᱚᱸ ᱟᱹᱰᱤ ᱡᱳᱨ ᱜᱮ ᱱᱚᱝᱠᱟ ᱟᱞᱮ ᱥᱚᱵ ᱵᱮᱲᱮ ᱜᱮ ᱱᱮᱭᱟ ᱱᱤᱯᱥᱟ ᱟᱠᱟ ᱜᱮᱞᱮ ᱛᱟᱦᱮᱱ ᱠᱟᱱᱟᱞᱮ᱾ ᱢᱮᱱᱫᱚ ᱱᱚᱰᱮ ᱱᱚᱝᱠᱟ ᱠᱟᱱᱟ, ᱡᱟᱦᱟᱸ ᱛᱤᱱᱟᱹᱜ ᱢᱟᱱᱮ ᱯᱚᱨᱡᱚᱴᱚᱱ ᱥᱛᱷᱚᱞᱤ, ᱢᱟᱱᱮ ᱵᱤᱠᱟᱥ ᱥᱛᱷᱚᱞᱤ ᱠᱚ ᱛᱮᱭᱟᱨᱮᱜᱼᱟ ᱠᱚ, ᱚᱱᱟ ᱠᱚᱫᱚ ᱢᱮᱱ ᱞᱮᱠᱷᱟᱱ ᱟᱞᱮᱭᱟᱜ ᱡᱟᱭᱜᱟ ᱡᱟᱦᱟᱸ ᱛᱤᱱᱟᱹᱜ ᱦᱮᱱᱟᱜᱼᱟ ᱛᱟᱦᱮᱱ, ᱯᱟᱹᱦᱤᱞ ᱥᱮᱫᱟᱭ ᱨᱮ ᱨᱟᱡᱟ ᱡᱟᱦᱟᱸ ᱛᱤᱱᱟᱹᱜ ᱟᱞᱮ ᱠᱚ ᱮᱢ ᱦᱚᱴᱚ ᱞᱮ ᱛᱟᱦᱮᱱ ᱠᱤ ᱚᱱᱟ ᱢᱟᱱᱮ ᱯᱨᱚᱡᱟ ᱧᱩᱛᱩᱢ ᱨᱮ, ᱵᱟᱠᱷᱟᱱ ᱫᱚ ᱯᱨᱚᱡᱟ ᱡᱟᱦᱟᱸ ᱠᱚ ᱟᱠᱚᱣᱟᱜ ᱢᱤᱫᱴᱟᱝ ᱚᱸᱰᱮ ᱡᱟᱦᱟᱱᱟᱜ ᱥᱩᱵᱤᱫᱷᱟ ᱠᱚ ᱛᱟᱦᱮᱱᱟ ᱢᱮᱱᱛᱮ, ᱮᱱᱮᱡ ᱥᱮᱨᱮᱧ ᱠᱚ, ᱚᱱᱟ ᱠᱚᱦᱚᱸ ᱱᱤᱛᱚᱜ ᱫᱚ ᱯᱩᱨᱟᱹ ᱠᱚ ᱞᱚᱯ ᱩᱛᱟᱹᱨ ᱠᱮᱜᱼᱟ ᱠᱚ᱾ ᱯᱷᱚᱨᱮᱥᱴ ᱰᱤᱯᱟᱨᱴᱢᱮᱱᱴ ᱱᱚᱝᱠᱟ ᱦᱚᱸᱠᱚ ᱠᱟᱹᱢᱤ ᱨᱮᱠᱚ ᱢᱟᱱᱮ ᱫᱷᱩᱢᱫᱷᱟᱢ ᱠᱚ ᱪᱷᱩᱴᱟᱹᱣᱮᱱᱟ, ᱡᱟᱦᱟᱸ ᱯᱚᱠᱠᱷᱚ ᱨᱮ ᱨᱟᱡᱚᱥᱛᱷᱟᱱ ᱠᱚᱨᱮ ᱠᱷᱚᱱ ᱢᱟᱱᱮ ᱠᱟᱹᱢᱤ ᱠᱚᱠᱚ ᱟᱹᱜᱩ ᱠᱮᱫ ᱠᱚᱛᱮ ᱱᱤᱛᱚᱜ ᱠᱟᱹᱢᱤ ᱡᱳᱨᱥᱳᱨ ᱠᱚ ᱠᱟᱹᱢᱤ ᱠᱚ ᱪᱷᱩᱴᱟᱹᱣ ᱠᱮᱜᱼᱟ, ᱢᱟᱱᱮ ᱡᱮ ᱢᱟᱲᱟᱝ ᱥᱮᱫ ᱠᱚ ᱞᱟᱜᱟ ᱤᱫᱤ ᱠᱮᱜᱼᱟ ᱠᱚ ᱚᱱᱠᱟ᱾ ᱛᱚ ᱛᱟᱞᱟ ᱠᱚᱨᱮ ᱱᱚᱝᱠᱟ ᱦᱚᱸ ᱟᱞᱮ ᱵᱟᱨ ᱵᱟᱨ ᱨᱮᱧᱡᱚᱨ ᱦᱚᱸ ᱩᱱᱤ ᱵᱟᱨ ᱵᱟᱨ ᱵᱩᱡᱷᱟᱹᱣ ᱛᱮ ᱦᱚᱸᱞᱮ ᱢᱮᱛᱟ ᱫᱮ ᱨᱮᱦᱚᱸ ᱩᱱᱤ ᱢᱟᱱᱮ ᱱᱤᱛᱚᱜ ᱥᱟᱶ ᱫᱚ ᱢᱮᱱ ᱞᱮᱠᱷᱟᱱ ᱫᱚ ᱢᱟᱱᱮ ᱥᱟᱛ ᱟᱴ ᱫᱷᱟᱣ ᱞᱮ ᱢᱮᱛᱟ ᱫᱮᱭᱟ, ᱮᱱᱨᱮᱦᱚᱸ ᱟᱞᱮᱭᱟᱜ ᱠᱟᱛᱷᱟ ᱜᱮ ᱵᱟᱝᱜᱮ ᱟᱸᱡᱚᱢ ᱞᱮᱜᱼᱟ᱾ ᱛᱚ ᱚᱱᱟ ᱢᱟᱲᱟᱝ ᱨᱮᱦᱚᱸ ᱰᱤᱰᱤ ᱥᱟᱨ ᱥᱟᱞᱟᱜ ᱦᱚᱸᱞᱮ ᱨᱚᱯᱚᱲ ᱟᱠᱟᱱᱟ᱾ ᱰᱤᱰᱤ ᱥᱟᱨ ᱡᱟᱦᱟᱸ ᱠᱤ ᱡᱳᱥᱤᱯᱩᱨ ᱢᱟᱱᱮ ᱤᱭᱟᱹᱨᱮ ᱛᱟᱦᱮᱱᱟᱭ ᱰᱤᱰᱤ ᱥᱟᱨ, ᱩᱱᱤ ᱦᱚᱸᱞᱮ ᱢᱮᱛᱟ ᱫᱮᱭᱟ᱾ ᱛᱟᱨᱯᱚᱨᱮ ᱩᱱᱤ ᱥᱟᱨ ᱢᱟ ᱱᱤᱡᱮ ᱟᱡ ᱦᱚᱸ ᱟᱡ ᱞᱮ ᱢᱮᱛᱟ ᱫᱮ ᱛᱟᱦᱮᱸᱫ ᱡᱟᱦᱟᱸ ᱡᱤᱱᱤᱥ, ᱚᱱᱟ ᱦᱚᱸ ᱟᱞᱮ ᱞᱮ ᱵᱩᱡᱷᱟᱹᱣ ᱦᱚᱪᱚ ᱠᱮᱫ ᱞᱮᱭᱟ ᱡᱮ ᱴᱷᱤᱠ ᱜᱮᱭᱟ, ᱪᱮᱫ ᱚᱥᱩᱵᱤᱫᱷᱟ ᱵᱟᱝ ᱠᱟᱱᱟ, ᱟᱯᱮ ᱡᱩᱫᱤ ᱚᱱᱟ ᱵᱤᱠᱟᱥ ᱞᱟᱹᱜᱤᱫ ᱵᱟᱹᱪᱩᱜ ᱟᱱᱟ, ᱱᱚᱛᱮ ᱫᱚ ᱟᱯᱮ ᱠᱷᱮᱲᱚ ᱯᱚᱲᱤᱭᱟ ᱦᱚᱸᱧ ᱮᱢ ᱫᱟᱲᱮᱭᱟᱯᱮᱭᱟ᱾ ᱱᱚᱰᱮ ᱡᱮᱦᱮᱛᱩ ᱢᱟᱱᱮ 18 ᱜᱚᱴᱤ ᱢᱟᱱᱮ ᱟᱹᱛᱩ ᱨᱮᱱ ᱦᱚᱲᱟᱜ ᱡᱩᱫᱤ ᱵᱤᱠᱟᱥ ᱡᱟᱭᱜᱟ ᱜᱮ ᱵᱟᱹᱪᱩᱜ ᱟᱱᱟ, ᱱᱚᱰᱮ ᱦᱩᱭᱩᱜ ᱠᱟᱱᱟ ᱡᱮᱦᱮᱛᱩ ᱜᱤᱫᱽᱨᱟᱹ ᱠᱚᱣᱟᱜ ᱯᱨᱮᱠᱴᱤᱠᱟᱞ ᱠᱤᱪᱷᱩ ᱛᱟᱦᱮᱱ ᱜᱮᱭᱟ, ᱛᱚ ᱱᱚᱰᱮ ᱠᱷᱮᱲᱚ ᱠᱩᱫ ᱦᱚᱸ ᱛᱟᱦᱮᱱ ᱜᱮᱭᱟ᱾ ᱱᱩᱠᱩ ᱜᱤᱫᱽᱨᱟᱹ ᱚᱠᱟ ᱥᱮᱫ ᱨᱮ ᱵᱤᱠᱟᱥ ᱠᱚᱦᱚᱸ ᱡᱩᱫᱤ ᱱᱚᱰᱮ ᱵᱟᱭ ᱛᱟᱦᱮᱱᱟ, ᱮᱱᱠᱷᱟᱱ ᱫᱚ ᱚᱠᱟ ᱡᱟᱭᱜᱟ ᱨᱮ ᱵᱤᱠᱟᱥ ᱠᱟᱛᱮ ᱡᱮ ᱩᱱᱠᱩ ᱡᱟᱦᱟᱱᱟᱜ ᱢᱟᱱᱮ ᱠᱷᱮᱲᱚ ᱠᱩᱫ ᱠᱚ ᱢᱟᱲᱟᱝ ᱫᱟᱲᱮᱭᱟᱜᱼᱟ ᱢᱮᱱᱛᱮ, ᱚᱱᱠᱟ ᱦᱚᱸ ᱵᱟᱨ ᱵᱟᱨ ᱤᱭᱟᱹ ᱠᱟᱛᱮ ᱟᱡ ᱫᱚ ᱟᱞᱮ ᱫᱚ ᱦᱚᱸᱜᱮ ᱞᱮᱭᱟ ᱞᱮ ᱛᱟᱦᱮᱱᱟ᱾ ᱟᱨ ᱱᱤᱛᱚᱜ ᱫᱷᱟᱹᱨᱤᱡ ᱛᱚ ᱠᱤᱱᱛᱩ ᱨᱮᱧᱡᱚᱨ ᱫᱚ ᱚᱸᱰᱮ ᱫᱚ ᱵᱟᱭ ᱟᱲᱟᱜ ᱟᱞᱮ ᱠᱟᱱᱟ, ᱚᱱᱮ ᱚᱱᱠᱟ᱾ ᱛᱚ ᱱᱚᱰᱮ ᱦᱚᱸ ᱱᱚᱝᱠᱟ ᱧᱮᱞᱚᱜ ᱠᱟᱱᱟ᱾ ᱛᱚ ᱟᱞᱮ ᱡᱟᱦᱟᱸ ᱛᱤᱱᱟᱹᱜ ᱞᱮ ᱢᱟᱱᱟᱭ ᱠᱟᱱ ᱨᱮᱦᱚᱸ, ᱟᱞᱮ ᱫᱚ ᱢᱟᱱᱟ ᱫᱚᱞᱮ ᱢᱟᱱᱟᱭ ᱠᱟᱱ ᱜᱮᱭᱟ, ᱟᱞᱮᱭᱟᱜ ᱠᱟᱛᱷᱟ ᱫᱚ ᱴᱳᱴᱟᱞ ᱜᱮ ᱵᱟᱭ ᱟᱸᱡᱚᱢᱮᱜᱼᱟ᱾ ᱟᱪᱪᱷᱟ, ᱢᱤᱫᱴᱮᱱ ᱞᱟᱜᱟᱛᱟᱨ ᱜᱮ ᱠᱷᱟᱹᱯᱟᱹᱨᱤᱭᱟᱹ ᱥᱤᱨᱡᱟᱹᱣ ᱠᱚᱜ ᱠᱟᱱᱟ ᱤᱭᱟᱹ ᱥᱟᱞᱟᱜ, ᱯᱷᱚᱨᱮᱥᱴ ᱰᱤᱯᱟᱨᱴᱢᱮᱱᱴ ᱥᱟᱞᱟᱜ᱾ ᱯᱷᱚᱨᱮᱥᱴ ᱰᱤᱯᱟᱨᱴᱢᱮᱱᱴ ᱥᱟᱞᱟᱜ ᱫᱚ ᱯᱩᱨᱟᱹ ᱜᱮ ᱞᱟᱜᱟᱛᱟᱨ ᱜᱮ᱾ ᱟᱪᱪᱷᱟ, ᱢᱟᱱᱮ ᱱᱚᱝᱠᱟ ᱠᱤᱪᱷᱤ ᱟᱯᱮ ᱱᱚᱰᱮ ᱦᱩᱭ ᱟᱠᱟᱱᱟ ᱫᱚ, ᱡᱟᱦᱟᱸ ᱟᱯᱮᱭᱟᱜ ᱡᱟᱭᱜᱟ ᱠᱚᱨᱮ ᱫᱟᱨᱮ ᱠᱚᱠᱚ ᱨᱚᱦᱚᱭ ᱟᱠᱟᱫ, ᱯᱷᱚᱨᱮᱥᱴ ᱵᱟᱞᱟᱭ ᱠᱚᱵᱽᱡᱟ ᱤᱫᱤᱭᱮᱫᱼᱟ ᱚᱱᱠᱟ? ᱟᱞᱮᱭᱟᱜ ᱡᱟᱭᱜᱟ ᱚᱱᱠᱟ ᱫᱚ ᱦᱟᱸᱜ ᱚᱸᱰᱮ ᱫᱚ ᱫᱟᱨᱮ ᱠᱚᱫᱚ ᱦᱟᱸᱜ ᱵᱟᱝ ᱨᱚᱦᱚᱭ ᱟᱠᱟᱱᱟ᱾ ᱛᱚ ᱡᱟᱦᱟᱸ ᱨᱚᱦᱚᱭ ᱞᱮᱱ ᱛᱟᱦᱮᱸᱫ ᱚᱱᱟ ᱠᱚᱫᱚ ᱠᱤᱪᱷᱤ ᱢᱟᱲᱟᱝ ᱨᱮ ᱢᱤᱫᱴᱟᱝ ᱚᱱᱠᱟ ᱜᱮ ᱨᱮᱧᱡᱚᱨ ᱛᱟᱦᱮᱸ ᱞᱮᱱ ᱛᱟᱦᱮᱸᱫ, ᱩᱱᱤ ᱨᱮᱧᱡᱚᱨ ᱜᱮ ᱟᱹᱰᱤ ᱵᱷᱟᱹᱜᱤ ᱞᱮᱠᱟ ᱫᱚ ᱟᱡ ᱜᱮ ᱚᱱᱟ ᱦᱚᱸ ᱞᱟᱹᱭᱟᱫ ᱞᱮ ᱛᱟᱦᱮᱸᱫ, ᱱᱚᱣᱟ ᱠᱚ ᱫᱟᱨᱮ ᱨᱚᱦᱚᱭ ᱦᱚᱴᱚ ᱠᱟᱜ ᱠᱟᱱᱟ, ᱵᱷᱚᱵᱤᱥᱥᱚᱛ ᱟᱯᱮ ᱜᱮᱯᱮ ᱡᱚᱢᱟᱯᱮ, ᱟᱯᱮ ᱜᱮᱯᱮ ᱱᱚᱰᱮ ᱫᱚ ᱟᱯᱮ ᱨᱮᱱ ᱜᱤᱫᱽᱨᱟᱹ ᱠᱚᱦᱚᱸ ᱠᱚ ᱢᱟᱱᱮ ᱡᱚᱢ ᱟᱹᱥᱩᱞᱚᱜᱼᱟ ᱠᱚ, ᱪᱮᱫ ᱦᱚᱸ ᱚᱥᱩᱵᱤᱫᱷᱟ ᱵᱟᱝ ᱠᱟᱱᱟ᱾ ᱤᱧᱟᱹᱜ ᱫᱚ ᱛᱮᱦᱮᱧ ᱡᱮᱦᱮᱛᱩ ᱥᱚᱢᱚᱭ ᱥᱮᱴᱮᱨ ᱟᱠᱟᱱᱟ, ᱛᱮᱦᱮᱧ ᱦᱮᱱᱟᱜ ᱠᱟᱹᱧᱟ, ᱜᱟᱯᱟ ᱵᱟᱹᱱᱩᱜ ᱟᱠᱟᱫ, ᱤᱧ ᱫᱚ ᱨᱤᱴᱟᱭᱟᱨᱰ ᱨᱤᱧ ᱛᱟᱦᱮᱱᱟ᱾ ᱛᱚ ᱤᱧᱟᱹᱜ ᱧᱩᱛᱩᱢ ᱨᱮ ᱦᱩᱭᱩᱜ ᱛᱟᱢ ᱢᱤᱫᱴᱟᱝ ᱫᱟᱨᱮ ᱞᱟᱜᱟᱣ ᱦᱚᱴᱚ ᱠᱟᱜ ᱠᱷᱟᱱ ᱱᱚᱰᱮ ᱟᱯᱮ ᱡᱟᱦᱟᱸ ᱛᱤᱥ ᱦᱚᱸ ᱟᱯᱮ ᱨᱮᱱ ᱜᱤᱫᱽᱨᱟᱹ ᱠᱚᱠᱚ ᱡᱚᱢ ᱫᱟᱲᱮᱭᱟᱜᱼᱟ ᱢᱮᱱᱛᱮ, ᱚᱱᱠᱟ ᱵᱤᱠᱟᱥ ᱦᱚᱸ ᱢᱮᱛᱟᱫ ᱞᱮ ᱛᱟᱦᱮᱱᱟ᱾ ᱚᱱᱟ ᱡᱟᱦᱟᱸ ᱵᱤᱠᱟᱥ ᱛᱚᱲᱚ ᱨᱮᱜᱮ ᱟᱞᱮ ᱦᱚᱸ ᱚᱱᱟ ᱦᱚᱸ ᱟᱹᱰᱤᱜᱟᱱ ᱡᱟᱭᱜᱟ ᱜᱮ ᱟᱡ ᱦᱚᱸ ᱫᱮᱠᱷᱟᱣ ᱞᱮ ᱛᱟᱦᱮᱱᱟ, ᱱᱚᱛᱮ ᱫᱚ ᱟᱯᱮ ᱠᱷᱮᱲᱚ ᱠᱩᱫᱟᱹᱭ ᱯᱮ, ᱱᱚᱛᱮ ᱠᱷᱚᱱ ᱫᱚ ᱤᱧ ᱡᱷᱟᱹᱱᱴᱤᱧ ᱮᱴᱮᱫᱮᱜᱼᱟ ᱟᱨ ᱱᱚᱰᱮ ᱠᱷᱚᱱ ᱫᱟᱨᱮᱧ ᱨᱚᱦᱚᱭᱟ, ᱱᱚᱰᱮ ᱠᱷᱚᱱ ᱫᱚ ᱟᱹᱰᱤ ᱟᱨᱟᱢ ᱥᱮ ᱚᱱᱠᱟ ᱠᱟᱛᱮ ᱢᱤᱫᱴᱟᱝ ᱠᱚᱢᱯᱨᱳᱢᱟᱭᱤᱡᱽ ᱠᱟᱛᱮ ᱯᱮ ᱛᱟᱦᱮᱱᱟ᱾ ᱟᱪᱪᱷᱟ, ᱱᱚᱜᱼᱚᱭ ᱡᱮ ᱢᱟᱱᱮ ᱥᱩᱫᱟᱹᱢ ᱢᱟᱨᱰᱤ ᱱᱚᱜᱼᱚᱭ ᱱᱩᱱᱟᱹᱜ ᱥᱮᱨᱢᱟ ᱱᱚᱰᱮ ᱥᱟᱥᱚᱱ ᱠᱮᱜᱼᱟᱭ, ᱟᱡ ᱮ ᱛᱟᱦᱮᱸᱭᱮᱱᱟ, ᱟᱡ ᱵᱷᱳᱴ ᱮᱢ ᱠᱟᱛᱮ ᱯᱮ ᱫᱟᱲᱮ ᱦᱚᱪᱚ ᱠᱮᱫᱮᱭᱟ, ᱢᱟᱱᱮ ᱮᱱᱠᱷᱟᱱ ᱪᱮᱫ ᱞᱮᱠᱟ ᱯᱮ ᱢᱟᱱᱮ ᱱᱚᱰᱮ ᱵᱤᱠᱟᱥ ᱨᱮᱱᱟᱜ ᱪᱤᱛᱟᱹᱨ ᱢᱟ ᱵᱟᱹᱱᱩᱜᱼᱟ ᱵᱤᱱ ᱢᱮᱱᱮᱜᱼᱟ, ᱮᱱᱠᱷᱟᱱ ᱱᱮᱥ ᱫᱟᱜ ᱵᱷᱳᱴ ᱚᱠᱟ ᱞᱮᱠᱟ ᱯᱮ ᱩᱭᱦᱟᱹᱨᱮᱜᱼᱟ? ᱥᱩᱫᱟᱹᱢ ᱢᱟᱨᱰᱤ ᱱᱚᱰᱮ ᱮᱢᱯᱤ ᱨᱮ ᱛᱤᱸᱜᱩ ᱟᱠᱟᱱᱟ ᱟᱨ ᱟᱡ ᱨᱤᱱ ᱵᱟᱹᱦᱩ ᱡᱟᱦᱟᱸᱭ ᱢᱮᱱᱟᱜ ᱟᱠᱟᱫᱮᱭᱟ ᱩᱱᱤ ᱮᱢᱮᱞᱮ ᱨᱮ ᱛᱤᱸᱜᱩ ᱟᱠᱟᱱᱟ᱾ ᱟᱞᱮ ᱱᱚᱰᱮ ᱡᱮᱦᱮᱛᱩ ᱢᱟᱱᱮ ᱱᱩᱱᱟᱹᱜ ᱥᱮᱨᱢᱟ ᱦᱚᱸ ᱥᱩᱫᱟᱹᱢ ᱢᱟᱨᱰᱤ ᱛᱤᱠᱤᱱ ᱢᱟ ᱟᱞᱮᱭᱟᱜ ᱵᱤᱠᱟᱥ ᱵᱟᱠᱷᱨᱟ ᱜᱮ ᱵᱟᱝᱨᱤᱯᱚᱥᱤ ᱱᱤᱨᱵᱟᱪᱚᱱ ᱢᱚᱱᱰᱚᱞ ᱠᱷᱚᱱ ᱜᱮ ᱵᱟᱨ ᱵᱟᱨ ᱡᱤᱛᱠᱟᱹᱨ ᱠᱟᱛᱮ ᱜᱮᱞᱮ ᱡᱤᱛᱠᱟᱹᱨ ᱟᱠᱟᱫ ᱠᱤᱱᱟ᱾ ᱥᱟᱶᱛᱮ ᱦᱚᱸ ᱱᱤᱛᱚᱜ ᱟᱹᱠᱤᱱ ᱦᱚᱸ ᱡᱮᱦᱮᱛᱩ ᱮᱢᱯᱤ ᱞᱟᱹᱜᱤᱫ ᱛᱮ ᱢᱮᱱ ᱫᱚ ᱦᱟᱸᱜ ᱰᱤᱥᱴᱨᱤᱠ ᱰᱮᱯᱩᱴᱤ ᱞᱟᱹᱜᱤᱫ ᱛᱮᱦᱚᱸ ᱠᱤᱱ ᱡᱮᱦᱮᱛᱩ ᱦᱟᱸᱜ ᱠᱤᱱ ᱧᱟᱢ ᱟᱠᱟᱫᱟ᱾ ᱚᱱᱟ ᱥᱟᱶᱛᱮ ᱡᱟᱦᱟᱸ ᱟᱹᱠᱤᱱᱟᱜ ᱯᱚᱫᱽ ᱨᱮ ᱟᱹᱠᱤᱱᱤᱡ ᱯᱚᱛᱱᱤ ᱦᱟᱸᱜ ᱡᱟᱦᱟᱸ ᱠᱤ ᱦᱮᱱᱟᱜ ᱟᱠᱟᱫ ᱠᱤᱱᱟ, ᱩᱱᱠᱤᱱ ᱦᱚᱸ ᱵᱟᱝᱨᱤᱯᱚᱥᱤ ᱱᱤᱨᱵᱟᱪᱚᱱ ᱢᱚᱱᱰᱚᱞ ᱠᱷᱚᱱ ᱜᱮ ᱦᱟᱸᱜ ᱱᱤᱛᱚᱜ ᱦᱚᱸ ᱱᱤᱨᱵᱟᱪᱤᱛ ᱞᱟᱹᱜᱤᱫ ᱡᱟᱦᱟᱸ ᱟᱥᱟ ᱦᱟᱸᱜ, ᱛᱚ ᱟᱞᱮ ᱫᱚ ᱦᱟᱸᱜ ᱢᱟᱲᱟᱝ ᱠᱷᱚᱱ ᱦᱚᱸ ᱟᱹᱰᱤ ᱡᱳᱨ ᱜᱮ ᱮᱲᱮ ᱟᱹᱜᱩ ᱞᱮᱫ ᱛᱟᱦᱮᱱᱟ᱾ ᱚᱱᱟ ᱮᱲᱮ ᱮᱲᱮ ᱛᱮᱜᱮ ᱱᱤᱛᱚᱜ ᱦᱚᱸ ᱱᱚᱝᱠᱟ, ᱢᱟᱱᱮ ᱢᱟᱱᱮ ᱚᱠᱚᱭ ᱮᱲᱮ ᱟᱹᱜᱩ ᱞᱮᱫ ᱯᱮ ᱛᱟᱦᱮᱸᱫ? ᱥᱩᱫᱟᱹᱢ ᱢᱟᱨᱰᱤ ᱜᱮ ᱟᱞᱮ ᱫᱚ ᱵᱟᱨ ᱵᱟᱨ ᱮᱲᱮ ᱟᱹᱜᱩ ᱠᱟᱛᱮᱫ ᱜᱮ ᱱᱤᱛᱚᱜ ᱫᱚ ᱢᱟᱱᱮ ᱚᱱᱠᱟ ᱚᱥᱩᱵᱤᱫᱷᱟ ᱨᱮᱜᱮ ᱞᱮ ᱧᱩᱨ ᱟᱠᱟᱱᱟ᱾ ᱚᱱᱟᱛᱮ 2024 ᱡᱟᱦᱟᱸ ᱤᱞᱮᱠᱥᱚᱱ ᱥᱮᱴᱮᱨ ᱟᱠᱟᱱ ᱫᱚ ᱦᱟᱸᱜ, ᱟᱞᱮ ᱫᱚ ᱥᱩᱫᱟᱹᱢ ᱢᱟᱨᱰᱤ ᱫᱚ ᱦᱟᱸᱜ ᱵᱤᱡᱮᱰᱤ ᱥᱚᱯᱚᱠᱠᱷᱚ ᱨᱮᱫᱚ ᱵᱷᱳᱴ ᱫᱚ ᱵᱟᱞᱮ ᱮᱢᱟ᱾ ᱟᱞᱮ ᱫᱚ ᱡᱮᱮᱢᱮᱢ, ᱡᱷᱟᱲᱠᱷᱚᱸᱰ ᱢᱩᱠᱛᱤ ᱢᱳᱨᱪᱟ ᱜᱮ ᱥᱮᱫᱟᱭ ᱠᱷᱚᱱ ᱟᱞᱮᱭᱟᱜ ᱜᱮ, ᱚᱸᱰᱮ ᱠᱷᱚᱱ ᱜᱮ ᱟᱭᱳᱼᱵᱟᱵᱟ ᱦᱚᱸ ᱟᱞᱮᱭᱟᱜ ᱢᱟᱱᱮ ᱡᱟᱱᱟᱢ ᱛᱚᱨᱟ ᱠᱷᱚᱱ ᱜᱮ ᱵᱚᱦᱚᱜ ᱥᱮᱫ ᱨᱮᱜᱮ ᱥᱟᱨ ᱦᱚᱸᱠᱚ ᱥᱤᱸᱫᱩᱨ ᱞᱮ ᱛᱟᱦᱮᱱ᱾ ᱟᱞᱮ ᱫᱚ ᱱᱚᱣᱟ ᱫᱚ ᱡᱤᱵᱚᱱ ᱛᱳᱢᱟᱨ ᱵᱟᱞᱮ ᱦᱤᱲᱤᱧᱟ᱾ ᱛᱚ ᱟᱞᱮ ᱫᱚ ᱚᱱᱟ ᱡᱮᱮᱢᱮᱢ ᱨᱮᱜᱮ ᱞᱮ ᱮᱢᱟ᱾ ᱟᱪᱪᱷᱟ, ᱥᱩᱫᱟᱹᱢ ᱢᱟᱨᱰᱤ ᱦᱚᱸ ᱡᱮᱮᱢᱮᱢ ᱠᱷᱚᱱ ᱜᱮ ᱱᱮᱛᱟ ᱞᱮᱱᱟ, ᱵᱟᱲᱟᱭᱟᱵᱤᱱ? ᱛᱚ ᱚᱱᱟ ᱫᱚ ᱯᱩᱨᱟᱹ ᱜᱮ ᱡᱟᱦᱟᱸ ᱦᱩᱭᱩᱜ ᱠᱟᱱᱟ, ᱛᱚ ᱩᱱ ᱡᱚᱠᱷᱟ ᱫᱚ ᱟᱞᱮ ᱜᱮᱞᱮ ᱡᱤᱛᱠᱟᱹᱨ ᱞᱮᱫᱮ ᱛᱟᱦᱮᱸᱫ, ᱢᱟᱱᱮ ᱟᱵᱚ ᱡᱟᱦᱟᱸ ᱛᱤᱱᱟᱹᱜ ᱵᱟᱝᱨᱤᱯᱚᱥᱤ ᱢᱟᱱᱮ ᱵᱤᱫᱷᱟᱱ ᱥᱚᱵᱷᱟ ᱨᱮᱫᱚ ᱟᱞᱮ ᱜᱮᱞᱮ ᱡᱤᱛᱠᱟᱹᱨ ᱟᱠᱟᱫᱮᱭᱟ᱾ ᱟᱡ ᱫᱚ ᱩᱱ ᱡᱚᱠᱷᱟ ᱫᱚ ᱢᱟᱱᱮ ᱟᱞᱮ ᱛᱤᱱᱟᱹᱜ ᱞᱟᱹᱲᱦᱟᱹᱭ ᱮᱢᱟᱱ ᱛᱮᱢᱟᱱ ᱱᱮᱭᱟ ᱛᱟᱯᱟᱢ ᱮᱢᱟᱱ ᱛᱮᱢᱟᱱ ᱫᱟᱞ ᱞᱮ ᱡᱚᱢ ᱟᱠᱟᱫ, ᱚᱱᱟ ᱫᱚ ᱟᱞᱮ ᱱᱤᱡᱮ ᱞᱮ ᱵᱷᱳᱜᱽ ᱟᱠᱟᱫ, ᱠᱤᱱᱛᱩ ᱟᱹᱠᱤᱱ ᱫᱚ ᱵᱷᱳᱜᱽ ᱫᱚ ᱵᱟᱹᱠᱤᱱ ᱡᱚᱢ ᱟᱠᱟᱫ᱾ ᱛᱚ ᱟᱹᱠᱤᱱ ᱫᱚᱠᱤᱱ ᱢᱤᱫ ᱫᱷᱟᱣ ᱠᱤᱱ ᱪᱟᱞᱟᱣᱮᱱᱟ ᱚᱸᱰᱮ ᱠᱷᱚᱱ, ᱵᱟᱨ ᱫᱷᱟᱣ ᱠᱤᱱ ᱪᱟᱞᱟᱣ ᱚᱸᱰᱮ ᱠᱷᱚᱱ, ᱠᱩᱞᱤᱭᱟᱹ ᱱᱤᱨᱵᱟᱪᱚᱱ ᱠᱷᱚᱱ ᱢᱤᱫ ᱫᱷᱟᱣ ᱠᱤᱱ ᱪᱟᱞᱟᱣ ᱞᱮᱱ ᱛᱟᱦᱮᱸᱫ ᱠᱤᱱ, ᱚᱱᱟ ᱯᱚᱨᱮ ᱦᱚᱸ ᱠᱤᱪᱷᱩ ᱠᱤᱱ ᱛᱟᱦᱮᱸ ᱞᱮᱱ ᱛᱟᱦᱮᱸᱫ ᱠᱤᱱ, ᱮᱢᱯᱤ ᱢᱚᱦᱳᱫᱚᱭ ᱢᱤᱫ ᱫᱷᱟᱣ ᱠᱤᱱ ᱪᱟᱞᱟᱣᱮᱱᱟ ᱠᱤᱱ ᱡᱷᱟᱲᱠᱷᱚᱸᱰ ᱠᱷᱚᱱ ᱜᱮ᱾ ᱛᱚ ᱱᱩᱱᱟᱹᱜ ᱥᱟᱨᱦᱟᱣ ᱞᱤᱧ ᱮᱢᱟ ᱠᱤᱱ ᱛᱟᱦᱮᱸᱫ ᱩᱱ ᱡᱚᱠᱷᱟ ᱫᱚ ᱟᱹᱰᱤ ᱡᱳᱨ ᱜᱮ, ᱟᱞᱮ ᱦᱚᱸ ᱢᱤᱫᱴᱟᱝ ᱟᱹᱠᱤᱱᱟᱜ ᱧᱩᱛᱩᱢ ᱫᱚ ᱟᱞᱮ ᱠᱚ ᱫᱟᱞ ᱞᱮ ᱨᱮᱦᱚᱸ ᱟᱞᱮ ᱫᱚ ᱠᱚᱥᱴᱚ ᱵᱟᱞᱮ ᱵᱩᱡᱷᱟᱹᱣ ᱛᱟᱦᱮᱸᱫ᱾ ᱱᱤᱛᱚᱜ ᱡᱮ ᱟᱹᱠᱤᱱ ᱱᱩᱱᱟᱹᱜ ᱵᱟᱨ ᱵᱟᱨ ᱵᱤᱡᱮᱰᱤ ᱨᱮ ᱪᱟᱞᱟᱣ ᱠᱟᱛᱮ, ᱵᱤᱡᱮᱰᱤ ᱨᱮ ᱢᱚᱱᱛᱨᱤ ᱠᱟᱛᱮ, ᱵᱤᱡᱮᱰᱤ ᱨᱮ ᱢᱟᱱᱮ ᱮᱢᱮᱞᱮ ᱦᱩᱭ ᱠᱟᱛᱮ ᱦᱚᱸ ᱢᱚᱱᱛᱨᱤ ᱞᱮᱵᱮᱞ ᱨᱮ ᱠᱤᱱ ᱪᱟᱞᱟᱣᱮᱱᱟ ᱠᱤᱱ, ᱡᱟᱦᱟᱸ ᱯᱚᱠᱠᱷᱮ ᱨᱮ ᱠᱤᱱ ᱱᱤᱛᱚᱜ ᱟᱞᱮ ᱪᱮᱛᱟᱱ ᱨᱮᱜᱮ ᱱᱚᱝᱠᱟ ᱠᱤᱱ ᱠᱚᱥᱴᱚ ᱞᱮᱭᱟ, ᱢᱟᱱᱮ ᱟᱹᱠᱤᱱ ᱱᱤᱡᱮ ᱜᱮ ᱢᱟᱱᱮ ᱢᱮᱫ ᱛᱮᱦᱚᱸ ᱵᱟᱹᱠᱤᱱ ᱧᱮᱞ ᱫᱟᱲᱮᱭᱟᱞᱮ ᱠᱟᱱᱟ, ᱥᱮ ᱡᱟᱦᱟᱱᱟᱜ ᱢᱤᱫᱴᱟᱝ ᱢᱚᱪᱟ ᱛᱮᱦᱚᱸ ᱢᱤᱫᱴᱟᱝ ᱟᱲᱟᱝ ᱜᱮ ᱵᱟᱹᱠᱤᱱ ᱮᱢ ᱫᱟᱲᱮᱭᱟᱜ ᱠᱟᱱᱟ, ᱥᱮ ᱡᱟᱦᱟᱱᱟᱜ ᱪᱮᱬᱮ ᱞᱮᱠᱟ ᱟᱞᱮ ᱠᱷᱚᱫᱮ ᱦᱚᱸ ᱮᱢᱚᱜ ᱞᱟᱹᱜᱤᱫ ᱛᱮ ᱟᱹᱠᱤᱱ ᱫᱚ ᱯᱩᱨᱟᱹ ᱠᱤᱱ ᱠᱩᱱᱴᱷᱟᱵᱚᱫᱷ ᱩᱛᱟᱹᱨ ᱟᱠᱟᱱᱟ᱾ ᱚᱱᱠᱟ ᱢᱟᱱᱮ ᱵᱨᱟᱦᱢᱚᱬᱜᱟᱸ ᱡᱤᱯᱤ ᱨᱮᱫᱚ ᱴᱳᱴᱟᱞ ᱜᱮ ᱟᱞᱮ ᱫᱚ ᱱᱚᱝᱠᱟ ᱠᱤᱱ ᱦᱚᱭᱨᱟᱱ ᱪᱟᱵᱟ ᱟᱠᱟᱫ ᱠᱚᱣᱟ᱾ ᱠᱤᱪᱷᱤ ᱠᱤᱪᱷᱤ ᱡᱟᱦᱟᱸ ᱱᱤᱛᱚᱜ ᱦᱟᱸᱜ ᱯᱚᱠᱮᱴ ᱛᱮ ᱯᱩᱭᱥᱟᱹ ᱛᱮ ᱡᱟᱦᱟᱸ ᱠᱤᱱ ᱵᱷᱩᱛᱟᱹᱲ ᱠᱚᱣᱟ, ᱩᱱᱠᱩ ᱫᱚ ᱦᱟᱸᱜ ᱠᱚ ᱛᱟᱦᱮᱱ ᱠᱟᱱᱟ᱾ ᱛᱚ 2024 ᱤᱞᱮᱠᱥᱚᱱ ᱫᱚ ᱦᱟᱸᱜ ᱱᱚᱝᱠᱟ ᱦᱚᱸ ᱯᱟᱞᱮᱱ ᱦᱟᱸᱜ ᱤᱧ ᱵᱷᱟᱹᱵᱤᱭᱮᱫᱼᱟ, ᱯᱟᱞᱮ ᱫᱚ ᱟᱞᱮ ᱢᱟ ᱵᱟᱞᱮ ᱵᱚᱫᱚᱞᱚᱜ ᱜᱮᱭᱟ, ᱠᱤᱱᱛᱩ ᱟᱞᱮᱭᱟᱜ ᱫᱚ ᱦᱟᱸᱜ ᱡᱟᱦᱟᱸ ᱟᱥᱟ ᱟᱠᱟᱱᱟ ᱡᱮᱮᱢᱮᱢ ᱢᱟᱱᱮ, ᱡᱷᱟᱲᱠᱷᱚᱸᱰ ᱢᱟᱱᱮ ᱱᱚᱰᱮ ᱠᱷᱚᱱ ᱫᱚ ᱥᱩᱫᱟᱹᱢ ᱢᱟᱨᱰᱤᱭᱟᱜ ᱡᱟᱦᱟᱸ ᱫᱚᱵᱫᱚᱵᱟ ᱢᱮᱱᱟᱜᱼᱟ, ᱚᱱᱟ ᱯᱮ ᱪᱟᱵᱟᱭᱟ? ᱪᱟᱵᱟᱭᱟᱞᱮ᱾ ᱟᱪᱪᱷᱟ, ᱟᱹᱰᱤ ᱟᱹᱰᱤ ᱥᱟᱨᱦᱟᱣ᱾ ᱟᱨᱦᱚᱸ ᱱᱚᱰᱮ ᱟᱹᱰᱤ ᱜᱟᱱ ᱦᱟᱲᱟᱢ ᱦᱚᱲ ᱠᱚᱦᱚᱸ ᱢᱮᱱᱟᱜ ᱠᱚᱣᱟ, ᱩᱱᱠᱩ ᱠᱚᱦᱚᱸ ᱢᱤᱫ ᱵᱟᱨ ᱠᱟᱛᱷᱟ ᱵᱚ ᱠᱩᱞᱤ ᱠᱚᱣᱟ᱾ ᱟᱪᱪᱷᱟ, ᱟᱹᱵᱤᱱᱟᱜ ᱧᱩᱛᱩᱢ ᱢᱟᱥᱮ ᱞᱟᱹᱭ ᱵᱤᱱ᱾ ᱟᱹᱞᱤᱧ ᱫᱚ ᱛᱟᱲᱵᱚᱱ ᱜᱚᱨᱟᱢ ᱨᱤᱱᱤᱡ ᱢᱤᱫᱴᱟᱝ ᱯᱩᱨᱩᱫᱷᱩᱞ ᱞᱮᱠᱟ ᱦᱤᱥᱟᱹᱵ ᱛᱮ ᱟᱹᱞᱤᱧᱟᱜ ᱧᱩᱛᱩᱢ ᱦᱩᱭᱩᱜ ᱠᱟᱱᱟ ᱜᱟᱡᱽᱱᱟ ᱥᱚᱨᱮᱱ, ᱟᱹᱛᱩ ᱫᱚ ᱛᱟᱲᱵᱚᱱ᱾ ᱟᱪᱪᱷᱟ, ᱱᱚᱜᱼᱚᱭ ᱡᱮ ᱱᱚᱰᱮ ᱢᱟᱱᱮ ᱟᱹᱰᱤ ᱯᱩᱨᱩᱫᱷᱩᱞ ᱫᱷᱟᱨᱟ ᱜᱮᱵᱤᱱ ᱧᱮᱞᱚᱜ ᱠᱟᱱᱟ, ᱩᱱᱟᱹᱜ ᱫᱤᱱ ᱠᱷᱚᱱ ᱵᱷᱳᱴ ᱵᱤᱱ ᱮᱢ ᱟᱹᱜᱩ ᱠᱮᱜᱼᱟ, ᱦᱮᱸ ᱪᱮ? ᱦᱳᱭ᱾ ᱪᱮᱫ ᱚᱱᱠᱟ ᱵᱚᱫᱞᱟᱣ ᱵᱤᱱ ᱧᱮᱞ ᱠᱮᱜᱼᱟ ᱱᱚᱰᱮ? ᱱᱚᱰᱮ ᱢᱟ ᱚᱱᱠᱟ ᱢᱟ ᱵᱚᱫᱞᱟᱣ ᱢᱟ ᱱᱤᱛᱚᱜ ᱫᱷᱟᱹᱵᱤᱡ ᱛᱮ ᱛᱚ ᱱᱚᱜᱼᱚᱭ 15 ᱵᱚᱨᱥᱚ ᱟᱞᱮ ᱡᱷᱟᱲᱠᱷᱚᱸᱰ ᱨᱮ ᱠᱤᱱ ᱛᱟᱦᱮᱸ ᱠᱟᱱᱟ ᱥᱩᱫᱟᱹᱢ ᱵᱟᱹᱵᱩ ᱛᱟᱹᱠᱤᱱ᱾ ᱛᱚ ᱡᱮᱦᱮᱛᱩ ᱟᱵᱚᱣᱟᱜ ᱯᱟᱨᱴᱤ ᱨᱮᱠᱤᱱ ᱛᱟᱦᱮᱸ ᱠᱟᱱᱟ, ᱩᱱ ᱡᱚᱦᱚᱜ ᱟᱞᱮ ᱞᱮ ᱞᱤᱰᱤᱝᱮᱫ ᱛᱟᱦᱮᱸᱫ ᱜᱮ, ᱟᱨ ᱱᱤᱛ ᱦᱚᱸ ᱟᱞᱮ ᱫᱚ ᱡᱷᱟᱲᱠᱷᱚᱸᱰ ᱨᱮᱜᱮ ᱢᱮᱱᱟᱜ ᱞᱮᱭᱟ᱾ ᱦᱮᱸ᱾ ᱛᱚ ᱟᱡ ᱮ ᱵᱟᱹᱜᱤᱭᱟᱫ ᱞᱮᱭᱟ, ᱮᱱᱛᱮ ᱨᱮᱦᱚᱸ ᱟᱞᱮᱭᱟᱜ ᱵᱤᱠᱟᱥ ᱵᱟᱝ ᱦᱩᱭ ᱟᱠᱟᱱᱟ᱾ ᱛᱚᱵᱮ ᱡᱟᱦᱟᱸ ᱛᱤᱱᱟᱹᱝ ᱮᱲᱮ ᱠᱟᱛᱮ ᱟᱡ ᱮ ᱯᱟᱨᱚᱢ ᱟᱠᱟᱱᱟ, ᱛᱚ ᱱᱚᱝᱠᱟ ᱢᱟᱭ ᱢᱮᱛᱟ ᱞᱮᱜᱮᱭᱟ, ᱦᱟᱱᱟᱧ ᱠᱚᱨᱟᱣᱟ, ᱱᱚᱣᱟᱧ ᱠᱚᱨᱟᱣᱟ, ᱱᱚᱣᱟ ᱠᱚᱪᱟᱨᱮ ᱟᱯᱮ ᱡᱚᱛᱚᱧ ᱥᱩᱵᱤᱫᱷᱟ ᱯᱮᱭᱟ ᱢᱮᱱᱛᱮ᱾ ᱛᱚ ᱱᱤᱛ ᱫᱷᱟᱹᱵᱤᱡ ᱛᱮ ᱪᱮᱫ ᱦᱚᱸ ᱵᱤᱠᱟᱥ ᱫᱚ ᱵᱟᱝ ᱦᱩᱭ ᱟᱠᱟᱱᱟ᱾ ᱟᱪᱪᱷᱟ, ᱟᱯᱮ ᱤᱱ ᱜᱷᱟᱹᱲᱤᱡ ᱢᱟ ᱥᱩᱫᱟᱹᱢᱟᱜ ᱟᱱᱫᱳᱞᱚᱱ ᱨᱮ ᱟᱹᱰᱤ ᱤᱭᱟᱹ ᱜᱮᱯᱮ ᱛᱟᱦᱮᱸᱭᱟ, ᱡᱟᱦᱟᱸ ᱞᱮᱠᱟ ᱠᱟᱛᱷᱟ ᱠᱷᱚᱱ ᱵᱟᱰᱟᱭᱚᱜ ᱠᱟᱱᱟ, ᱫᱚ ᱱᱚᱸᱰᱮᱱᱤᱡ ᱫᱚ ᱟᱹᱰᱤ ᱮᱠᱴᱤᱵᱷ ᱜᱮᱯᱮ ᱛᱟᱦᱮᱸᱭᱟ᱾ ᱟᱹᱰᱤ ᱮᱠᱴᱤᱵᱷ ᱞᱮ ᱛᱟᱦᱮᱸ ᱠᱟᱱ ᱛᱟᱦᱮᱸᱫ᱾ ᱤᱱᱟᱹ ᱛᱟᱭᱚᱢ ᱦᱚᱸ ᱢᱟᱱᱮ ᱥᱩᱫᱟᱹᱢ ᱥᱟᱞᱟᱜ ᱜᱮᱯᱮ ᱛᱟᱦᱮᱸ ᱞᱮᱱ ᱛᱟᱦᱮᱸᱫ? ᱚᱱᱟ ᱛᱟᱭᱚᱢ ᱠᱷᱚᱱ ᱱᱤᱛ ᱫᱷᱟᱹᱵᱤᱡ ᱦᱚᱸ ᱢᱟᱱᱮ ᱟᱞᱮ ᱫᱚ ᱡᱷᱟᱲᱠᱷᱚᱸᱰ ᱫᱚ ᱵᱟᱞᱮ ᱵᱟᱹᱜᱤᱭᱟᱠᱟᱫᱼᱟ ᱟᱨ ᱵᱟᱹᱜᱤ ᱦᱚᱸ ᱵᱟᱞᱮ ᱵᱟᱹᱜᱤᱭᱟ᱾ ᱪᱮᱫᱟᱜ ᱯᱨᱚᱛᱷᱚᱢ ᱡᱟᱱᱟᱢ ᱠᱷᱚᱱᱟᱜ ᱟᱵᱚᱣᱟᱜ ᱦᱮᱱᱟᱜᱼᱟ, ᱪᱤᱱᱦᱟᱹ ᱠᱟᱱᱟ, ᱛᱚ ᱟᱞᱮ ᱫᱚ ᱚᱱᱟ ᱫᱚ ᱵᱟᱞᱮ ᱦᱤᱲᱤᱧᱟ᱾ ᱟᱪᱪᱷᱟ, ᱥᱩᱫᱟᱹᱢ ᱪᱮᱫ ᱚᱱᱠᱟ ᱵᱟᱯᱮ ᱠᱩᱥᱤᱭᱟᱭ ᱠᱟᱱᱟ? ᱟᱞᱮ ᱠᱩᱥᱤ ᱫᱚ ᱱᱚᱝᱠᱟ ᱜᱮ, ᱟᱵᱚᱣᱟᱜ ᱯᱟᱨᱴᱤ ᱨᱮ, ᱡᱷᱟᱲᱠᱷᱚᱸᱰ ᱯᱟᱨᱴᱤ ᱨᱮ ᱡᱟᱦᱟᱸ ᱛᱟᱦᱮᱸ ᱠᱟᱛᱮ ᱡᱟᱦᱟᱸ ᱛᱤᱱᱟᱹᱝ ᱮ ᱮᱲᱮ ᱠᱮᱫ ᱵᱚᱱᱟᱭ, ᱚᱸᱰᱮ ᱠᱷᱚᱱᱟᱜ ᱟᱡ ᱮᱴᱟᱜ ᱨᱮ ᱫᱚᱱ ᱠᱮᱜᱼᱟᱭ᱾ ᱢᱮᱱᱫᱚ ᱮᱴᱟᱜ ᱨᱮ ᱫᱚᱱ ᱠᱷᱟᱹᱛᱤᱨ ᱛᱮᱜᱮ ᱵᱷᱤᱛᱤ ᱫᱚᱞᱮ ᱟᱹᱲᱤᱥ ᱟᱠᱟᱱᱟ ᱟᱨ ᱠᱟᱹᱢᱤ ᱢᱟ ᱴᱳᱴᱟᱞ ᱜᱮ ᱪᱮᱫ ᱦᱚᱸ ᱵᱟᱭ ᱫᱮᱠᱷᱟᱣ ᱟᱞᱮ ᱠᱟᱱᱟ᱾ ᱱᱚᱰᱮ ᱫᱟᱜ ᱨᱮᱭᱟᱜ ᱥᱩᱵᱤᱫᱷᱟ, ᱪᱮ ᱥᱚᱲᱚᱠ ᱨᱮᱭᱟᱜ ᱥᱩᱵᱤᱫᱷᱟ, ᱪᱮ ᱥᱠᱩᱞ ᱜᱤᱫᱽᱨᱟᱹ ᱨᱮᱱᱟᱜ, ᱚᱞᱚᱜ ᱜᱤᱫᱽᱨᱟᱹ ᱨᱮᱱᱟᱜ, ᱟᱨ ᱪᱮ ᱱᱚᱰᱮ ᱠᱚᱞᱚᱯ ᱚᱲᱟᱜ ᱪᱮ ᱢᱤᱫᱴᱟᱝ ᱡᱟᱦᱟᱱᱟᱜ ᱜᱮ ᱛᱟᱱᱮ ᱥᱚᱨᱠᱟᱨ ᱡᱳᱡᱚᱱᱟ ᱦᱩᱭᱩᱜ ᱠᱟᱱᱟ, ᱡᱚᱛᱚ ᱦᱚᱲ ᱵᱷᱟᱹᱵᱤ ᱵᱮᱥ ᱛᱮᱫᱚ ᱚᱠᱚᱭ ᱦᱚᱸ ᱵᱟᱞᱮ ᱧᱟᱢᱮᱜᱼᱟ᱾ ᱟᱪᱪᱷᱟ᱾ ᱛᱚ ᱢᱤᱫᱴᱟᱝ ᱫᱷᱚᱨᱟ ᱡᱚ ᱚᱠᱚᱭ ᱦᱮᱱᱰᱤᱠᱮᱯ ᱠᱤ ᱵᱟᱠᱷᱟᱱ ᱡᱟᱦᱟᱱᱟᱜ ᱜᱮ, ᱚᱱᱟ ᱠᱚᱦᱚᱸ ᱢᱟᱱᱮ ᱱᱤᱛ ᱫᱷᱟᱹᱵᱤᱡ ᱛᱮ ᱚᱱᱠᱟ ᱦᱚᱸ ᱟᱫᱷᱟᱱ ᱢᱮᱱᱟᱜ ᱞᱮᱜᱮᱭᱟ᱾ ᱟᱪᱪᱷᱟ᱾ ᱦᱮᱸ᱾ ᱟᱪᱪᱷᱟ, ᱱᱚᱰᱮ ᱱᱚᱜᱼᱚᱭ ᱡᱮ SDC ᱢᱮᱱ ᱠᱟᱛᱮᱫ ᱟᱹᱰᱤ ᱰᱷᱤᱸᱰᱨᱟᱹ ᱠᱚ ᱫᱟᱞ ᱵᱟᱲᱟᱭᱮᱜᱼᱟ, ᱡᱟᱦᱮᱨ ᱜᱟᱲ ᱠᱚᱠᱚ ᱵᱟᱣᱩᱱᱰᱟᱨᱤᱭᱮᱜᱼᱟ, ᱛᱩᱢᱫᱟᱹᱜ ᱴᱟᱢᱟᱠ ᱠᱚᱠᱚ ᱮᱢᱟ ᱯᱮ ᱠᱟᱱᱟ, ᱚᱱᱠᱟ ᱠᱤᱪᱷᱩ ᱱᱚᱰᱮ ᱴᱚᱞᱟ ᱨᱮᱯᱮ ᱧᱟᱢ ᱟᱠᱟᱫᱼᱟ? ᱟᱹᱵᱤᱱ ᱢᱟ ᱟᱞᱮ ᱞᱟᱹᱭ ᱵᱤᱱ᱾ ᱵᱟᱝᱟ, ᱵᱟᱝᱟ᱾ ᱟᱞᱮ ᱫᱚ ᱚᱱᱠᱟ ᱫᱚ ᱵᱟᱞᱮ ᱧᱟᱢ ᱟᱠᱟᱫᱼᱟ᱾ ᱦᱮᱸ᱾ ᱢᱟᱱᱮ ᱡᱟᱦᱮᱨ ᱜᱟᱲ ᱠᱚ ᱵᱟᱣᱩᱱᱰᱟᱨᱤ ᱵᱟᱠᱚ ᱵᱟᱣᱩᱱᱰᱟᱨᱤ ᱟᱠᱟᱫᱼᱟ? ᱡᱟᱦᱮᱨ ᱜᱟᱲ ᱠᱚᱦᱚᱸ ᱵᱟᱠᱚ ᱵᱟᱣᱩᱱᱰᱟᱨᱤ ᱟᱠᱟᱫᱼᱟ᱾ ᱛᱟᱨᱯᱚᱨᱮ ᱟᱞᱮ ᱫᱚ ᱢᱟᱲᱟᱝ ᱠᱷᱚᱱᱟᱜ ᱡᱟᱦᱟᱸ ᱞᱮᱠᱟ ᱱᱟᱦᱟᱜ, ᱢᱮᱱᱫᱚ ᱦᱟᱲᱟᱢ ᱠᱚ ᱵᱮᱲᱟ ᱠᱷᱚᱱ ᱵᱚᱱ ᱚᱲᱟᱜ ᱫᱩᱣᱟᱹᱨ ᱟᱠᱟᱫᱼᱟ ᱡᱟᱦᱮᱨ ᱨᱮ᱾ ᱦᱮᱸ᱾ ᱟᱨ ᱚᱱᱠᱟ ᱜᱮ ᱢᱮᱱᱟᱜᱼᱟ᱾ ᱟᱨ ᱚᱱᱠᱟ ᱜᱮ ᱱᱟᱦᱟᱜ ᱞᱮ ᱥᱮᱵᱟ ᱫᱮᱵᱟ ᱟᱹᱜᱩᱭᱮᱫᱼᱟ᱾ ᱟᱨ ᱵᱟᱣᱩᱱᱰᱟᱨᱤ ᱦᱚᱸ ᱵᱟᱹᱱᱩᱜ ᱟᱱᱟ, ᱪᱮ ᱦᱟᱹᱛᱤ ᱥᱟᱫᱚᱢ ᱠᱚ ᱪᱤᱞᱤ ᱦᱚᱸ ᱵᱟᱠᱚ ᱵᱮᱱᱟᱣ ᱟᱠᱟᱫ ᱠᱚᱣᱟ ᱱᱚᱰᱮ ᱫᱚ᱾ ᱢᱟᱱᱮ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱠᱚ ᱢᱮᱱᱮᱫᱼᱟ ᱫᱚ ᱟᱞᱮ ᱟᱹᱫᱤᱵᱟᱹᱥᱤᱭᱟᱜ ᱡᱟᱦᱮᱨ ᱜᱟᱲ ᱯᱚᱨᱚᱢᱯᱚᱨᱟ ᱩᱱᱱᱚᱛᱤ ᱞᱟᱹᱜᱤᱫ ᱢᱤᱫᱴᱟᱝ ᱛᱩᱢᱫᱟᱹᱜ ᱴᱟᱢᱟᱠ ᱠᱚ ᱮᱢᱟ ᱠᱚ ᱠᱟᱱᱟ, ᱚᱱᱟ ᱵᱟᱯᱮ ᱧᱟᱢ ᱚᱱᱟ ᱛᱩᱢᱫᱟᱜ ᱴᱟᱢᱟᱠ ᱦᱚᱸ ᱵᱟᱠᱚ ᱮᱢ ᱟᱠᱟᱫ ᱞᱮᱭᱟ, ᱪᱮ ᱥᱚᱨᱠᱟᱨ ᱯᱟᱦᱴᱟ ᱠᱷᱚᱱ ᱪᱮᱫ ᱦᱚᱸ ᱜᱮ ᱥᱟᱦᱟᱡᱽᱡᱚ ᱪᱮ ᱥᱩᱵᱤᱫᱷᱟ ᱫᱚ ᱵᱟᱞᱮ ᱧᱟᱢ ᱟᱠᱟᱫᱼᱟ᱾ ᱦᱮᱸ, ᱦᱮᱸ᱾ ᱟᱞᱮ ᱫᱚ ᱢᱟᱲᱟᱝ ᱠᱷᱚᱱ ᱡᱟᱦᱟᱸ ᱛᱤᱱᱟᱹᱜ ᱛᱟᱵᱚ ᱟᱵᱚᱣᱟᱜ ᱢᱮᱱ ᱫᱚᱠᱚ ᱢᱚᱞᱚᱝ ᱫᱟᱜ ᱡᱚᱨᱚ ᱠᱟᱛᱮ ᱟᱭ ᱟᱨᱡᱟᱣ ᱠᱟᱛᱮ ᱡᱟᱦᱟᱸ ᱵᱚᱱ ᱡᱤᱱᱤᱥ ᱟᱠᱟᱫᱼᱟ, ᱚᱱᱟ ᱛᱮᱜᱮ ᱵᱚᱱ ᱨᱟᱹᱥᱠᱟᱹᱜ ᱠᱟᱱᱟ᱾ ᱟᱨ ᱱᱤᱛᱚᱜ ᱦᱚᱸ ᱚᱱᱟᱜᱮ ᱢᱮᱱᱟᱜᱼᱟ᱾ ᱟᱨ ᱩᱱᱤ ᱢᱟ ᱦᱮᱸ, ᱟᱪᱪᱷᱟ, ᱢᱩᱪᱟᱹᱫ ᱨᱮ ᱟᱹᱵᱤᱱ ᱟᱨ ᱯᱟᱹᱨ ᱞᱤᱧ ᱠᱩᱞᱤ ᱨᱩᱣᱟᱹᱲ ᱵᱤᱱᱟ, ᱦᱮᱸ ᱪᱮ? ᱢᱟᱱᱮ, ᱥᱩᱫᱟᱹᱢ ᱢᱟ ᱱᱤᱛᱚᱜ ᱵᱟᱭ ᱛᱤᱸᱜᱩᱜ ᱠᱟᱱᱟ ᱱᱚᱣᱟ MLA ᱤᱭᱟᱹ ᱞᱟᱹᱜᱤᱫ, MLA ᱟᱯᱮ ᱵᱟᱝᱨᱤᱯᱚᱥᱤ ᱨᱮ, ᱢᱮᱱᱠᱷᱟᱱ ᱟᱯᱮ ᱱᱤᱛᱚᱝ ᱟᱡ ᱨᱮᱱ ᱵᱟᱹᱦᱩᱭ ᱛᱤᱸᱜᱩᱭ ᱠᱟᱱᱟ, ᱪᱮᱫ ᱵᱤᱱ ᱢᱮᱱᱟ? ᱟᱞᱮ ᱫᱚ ᱥᱩᱫᱟᱹᱢ ᱵᱟᱭ ᱛᱤᱸᱜᱩᱱ ᱠᱟᱱ ᱨᱮᱦᱚᱸ, ᱟᱡ ᱵᱟᱹᱦᱩᱭ ᱛᱤᱸᱜᱩᱱ ᱨᱮᱦᱚᱸ, ᱩᱱᱤ ᱫᱚ ᱟᱞᱮ ᱫᱚ ᱟᱪᱪᱷᱟ, BJP ᱫᱚ ᱪᱮᱫ ᱚᱥᱩᱵᱤᱫᱷᱟ ᱯᱮ ᱧᱮᱞ ᱧᱟᱢᱮᱜᱼᱟ BJP? BJPᱭᱟᱜ ᱫᱚ ᱚᱥᱩᱵᱤᱫᱷᱟ ᱫᱚ ᱟᱵᱚ ᱦᱚᱭᱛᱳ ᱱᱚᱜᱼᱚᱭ ᱟᱵᱚ ᱢᱟ ᱨᱮᱸᱜᱮᱡ ᱦᱚᱲ ᱠᱟᱱᱟ ᱵᱚᱱ᱾ ᱦᱮᱸ᱾ ᱟᱨ ᱜᱤᱫᱽᱨᱟᱹ ᱯᱤᱫᱽᱨᱟᱹ ᱠᱚᱦᱚᱸ ᱚᱞ ᱯᱟᱲᱦᱟᱣ ᱠᱚᱦᱚᱸ ᱱᱚᱝᱠᱟ ᱛᱮᱢᱟ ᱟᱵᱚ ᱢᱟ ᱢᱟᱲᱟᱝ ᱟᱜ ᱫᱚ ᱢᱤᱫᱴᱟᱝ ᱟᱵᱚᱣᱟᱜ ᱯᱷᱮᱥᱤᱞᱤᱴᱤ ᱛᱟᱦᱮᱸ ᱠᱟᱱᱟ, ᱩᱱᱤ ᱢᱟ BJP party ᱢᱟ ᱩᱱᱤ ᱢᱟ ᱟᱵᱚᱭ ᱥᱚᱢᱟᱱᱮᱫ ᱵᱚᱱ ᱫᱚ᱾ ᱩᱱᱠᱩ ᱡᱮ ᱯᱟᱠᱟ ᱥᱮᱬᱟ ᱥᱮᱬᱟ ᱵᱤᱞᱰᱤᱝ ᱟᱠᱟᱫᱼᱟ ᱠᱚ, ᱥᱮᱬᱟ ᱥᱮᱬᱟ ᱠᱚ ᱪᱟᱹᱠᱨᱤ ᱟᱠᱟᱫᱼᱟ, ᱥᱮᱬᱟ ᱥᱮᱬᱟ ᱢᱟᱱᱮ ᱩᱱᱠᱩ ᱫᱚ ᱢᱟᱱᱮ ᱟᱹᱰᱤ ᱢᱟᱱᱮ ᱩᱱᱠᱩ ᱫᱚ ᱠᱳᱢᱯᱟᱱᱤ ᱢᱟᱱᱮ ᱥᱮᱬᱟ ᱥᱮᱬᱟ ᱢᱟᱱᱮ ᱯᱟᱠᱟ ᱵᱤᱞᱰᱤᱝ ᱚᱲᱟᱜ ᱠᱷᱚᱱ ᱩᱱᱠᱩ ᱫᱚᱠᱚ ᱪᱟᱹᱠᱨᱤ ᱟᱠᱟᱫᱼᱟ, ᱱᱚᱠᱨᱤ ᱟᱠᱟᱫᱼᱟ ᱠᱚ, ᱢᱟᱱᱮ ᱩᱱᱠᱩ ᱴᱟᱠᱟ ᱵᱟᱞᱟ ᱥᱟᱞᱟᱜ ᱢᱟ ᱵᱟᱵᱚ ᱥᱚᱢᱟᱱ ᱫᱟᱲᱮᱭᱟᱜᱼᱟ ᱥᱮ᱾ ᱩᱱᱤ ᱡᱩᱫᱤ ST ᱠᱳᱴᱟ ᱠᱚᱭ ᱠᱚᱴᱟᱣᱮᱫᱼᱟ, ᱟᱵᱚᱣᱟᱜ ᱮ ᱤᱫᱤᱭᱮᱫᱼᱟ, ᱠᱟᱹᱴᱤᱭᱮᱫᱼᱟᱭ, ᱞᱚᱯᱮᱫᱼᱟᱭ, ᱟᱞᱮ ᱫᱚ ᱩᱱᱤ ᱚᱱᱟ ᱵᱟᱞᱮ ᱠᱩᱥᱤᱭᱟᱭ ᱠᱟᱱᱟ᱾ ᱟᱫᱚ ᱚᱱᱟᱛᱮ ᱟᱞᱮ ᱫᱚ ᱩᱱᱤ ᱫᱚ ᱩᱱᱠᱤᱱ ᱫᱚ ᱵᱟᱝᱜᱮ᱾ ᱱᱮᱥᱟᱜ ᱵᱷᱳᱴ ᱫᱚ ᱮᱱᱠᱷᱟᱱ JMM ᱨᱮᱜᱮ ᱯᱮ ᱟᱞᱮ ᱫᱚ ᱱᱮᱥᱟᱜ ᱵᱷᱳᱴ ᱫᱚ ᱢᱚᱱᱮ ᱟᱠᱟᱫᱼᱟ ᱞᱮ ᱡᱮ ᱦᱟᱨᱟᱜ ᱨᱮᱦᱚᱸ ᱡᱤᱛᱟᱹᱜ ᱨᱮᱦᱚᱸ ᱟᱞᱮ ᱫᱚ JMM ᱨᱮᱞᱮ ᱮᱢᱟ᱾ ᱪᱮᱫ ᱠᱚ ᱟᱯᱮ ᱴᱚᱞᱟ ᱨᱮ ᱥᱩᱵᱤᱫᱷᱟ ᱫᱚᱨᱠᱟᱨ ᱠᱟᱱᱟ ᱫᱚ ᱱᱚᱣᱟ ᱦᱩᱭᱩᱜ ᱫᱚᱨᱠᱟᱨ ᱟᱞᱮ ᱴᱚᱞᱟ ᱨᱮ? ᱟᱞᱮ ᱛᱟᱲᱵᱚᱸᱫᱽ ᱴᱚᱞᱟ ᱨᱮᱢᱟ ᱡᱚᱛᱚᱣᱟᱜ ᱛᱮᱜᱮ ᱟᱹᱰᱤ ᱞᱤᱪᱟᱹᱲ ᱜᱮ ᱦᱮᱱᱟᱜ ᱟᱠᱟᱫ ᱞᱮᱭᱟ᱾ ᱱᱤᱛᱚᱜ ᱫᱷᱟᱹᱨᱤᱡ ᱛᱮ ᱥᱚᱨᱠᱟᱨᱟᱜ ᱢᱟ ᱪᱮᱫ ᱦᱚᱸ ᱚᱱᱠᱟ ᱵᱮᱱᱤᱯᱷᱤᱴ ᱞᱮᱠᱟ ᱢᱟ ᱵᱟᱞᱮ ᱧᱟᱢ ᱟᱠᱟᱫᱼᱟ ᱥᱮ ᱵᱟᱞᱮ ᱵᱩᱡᱷᱟᱹᱣᱮᱫ ᱜᱮᱭᱟ᱾ ᱢᱮᱱᱫᱚ ᱡᱟᱦᱟᱸ ᱛᱤᱱᱟᱹᱜ ᱟᱞᱮ ᱢᱤᱫ ᱵᱮᱲᱟ ᱪᱟᱥ ᱜᱮ ᱦᱩᱭᱩᱜ ᱠᱟᱱᱟ, ᱢᱮᱱᱫᱚ ᱦᱟᱸᱜ ᱦᱩᱭᱩᱜ ᱠᱟᱱᱟ ᱨᱚᱵᱤ ᱪᱟᱥ ᱜᱮ ᱦᱟᱸᱜ᱾ ᱠᱷᱚᱨᱤᱯ ᱪᱟᱥ ᱠᱚ ᱞᱟᱹᱜᱤᱫ ᱫᱚ ᱟᱞᱮ ᱫᱚ ᱵᱤᱠᱟᱥ ᱫᱚ ᱱᱤᱛᱚᱜ ᱫᱷᱟᱹᱨᱤᱡ ᱛᱮ ᱵᱟᱹᱪᱩᱜ ᱟᱱᱟ᱾ ᱥᱮ ᱚᱱᱟ ᱤᱫᱤ ᱠᱟᱛᱮ ᱢᱤᱫᱴᱟᱝ ᱜᱟᱱ ᱯᱨᱚᱡᱮᱠᱴ ᱨᱮ ᱰᱮᱢ ᱢᱤᱫᱴᱟᱝ ᱠᱚ ᱵᱮᱱᱟᱣ ᱟᱠᱟᱫ ᱞᱮᱭᱟ, ᱥᱟᱢᱟᱱᱱᱚ ᱱᱩᱱ ᱢᱟᱨᱟᱝ ᱵᱩᱨᱩ ᱠᱚᱨᱮ ᱠᱷᱚᱱ ᱦᱮᱡ ᱟᱠᱟᱱᱟ ᱜᱟᱰᱟ᱾ ᱛᱚ ᱚᱱᱟ ᱠᱚ ᱤᱫᱤ ᱠᱟᱛᱮ ᱦᱚᱸ ᱜᱟᱰᱟ ᱨᱮᱦᱚᱸ ᱢᱤᱫᱴᱟᱝ ᱜᱟᱱ ᱦᱚᱸ ᱟᱞᱮ ᱛᱟᱲᱵᱚᱱ ᱧᱩᱛᱩᱢ ᱛᱮᱫᱚ ᱢᱤᱫᱴᱟᱝ ᱜᱟᱱ ᱦᱚᱸ ᱰᱮᱢ ᱫᱚ ᱵᱟᱠᱚ ᱛᱚᱞ ᱟᱠᱟᱱᱟ᱾ ᱢᱟᱭᱱᱚᱨ ᱤᱨᱤᱜᱮᱥᱚᱱ ᱫᱚ ᱴᱳᱴᱟᱞ ᱜᱮ ᱵᱟᱝ ᱦᱩᱭ ᱟᱠᱟᱱᱟ ᱟᱞᱮ ᱛᱟᱲᱵᱚᱱ ᱞᱟᱹᱜᱤᱫ ᱛᱮᱫᱚ᱾ ᱟᱨ ᱚᱱᱟᱛᱮ ᱟᱞᱮ ᱚᱠᱟ ᱠᱷᱚᱱ ᱞᱮ ᱵᱟᱧᱪᱟᱣ ᱛᱮ ᱟᱞᱮ ᱢᱤᱫᱴᱟᱝ ᱥᱤᱛᱩᱝ ᱫᱤᱱ ᱡᱟᱦᱟᱱᱟᱜ ᱟᱱᱟᱡᱽ ᱞᱮ ᱪᱟᱥ ᱫᱟᱲᱮᱭᱟᱜᱼᱟ ᱥᱮ ᱪᱮᱫ ᱞᱮ ᱪᱟᱥ ᱫᱟᱲᱮᱭᱟᱜᱼᱟ, ᱛᱚ ᱟᱞᱮ ᱡᱟᱦᱟᱸ ᱞᱮ ᱟᱥᱟᱜ ᱠᱟᱱ ᱛᱟᱦᱮᱸ ᱫᱚ ᱱᱚᱜᱼᱚ ᱱᱚᱣᱟ ᱟᱵᱚ ᱡᱮ ᱱᱚᱣᱟ ᱛᱟᱲᱵᱚᱸᱫᱽ ᱨᱮ ᱟᱞᱮ ᱞᱮ ᱢᱮᱱ ᱞᱮᱫ ᱛᱟᱦᱮᱸᱫ, ᱚᱱᱠᱟ ᱦᱚᱸᱞᱮ ᱨᱟᱜ ᱞᱮᱫ ᱛᱟᱦᱮᱸᱫ ᱡᱮ ᱯᱮᱭᱟ ᱯᱩᱱᱭᱟᱹ ᱜᱟᱱ ᱡᱩᱫᱤ ᱠᱚᱢ ᱥᱮ ᱠᱚᱢ ᱡᱩᱫᱤ ᱚᱱᱟ ᱵᱳᱨᱤᱝ ᱠᱚᱦᱚᱸ ᱠᱚ ᱞᱟ ᱞᱮᱭᱟ, ᱛᱚᱵᱮ ᱠᱤᱪᱷᱤ ᱜᱟᱱ ᱦᱩᱱᱟᱹᱝ ᱟᱱᱟᱡᱽ ᱠᱚ ᱪᱟᱥ ᱠᱟᱛᱮ ᱨᱮᱦᱚᱸ ᱠᱤᱪᱷᱤ ᱯᱚᱱᱤ ᱯᱚᱨᱤᱵᱟᱨ ᱞᱮ ᱪᱟᱥ ᱠᱟᱛᱮ ᱨᱮᱦᱚᱸ ᱠᱤᱪᱷᱤ ᱪᱷᱳᱴᱮ ᱢᱳᱴᱮ ᱚᱱᱠᱟ ᱢᱟᱱᱮ ᱥᱩᱱᱩᱢ ᱥᱟᱵᱚᱱ ᱠᱚ ᱵᱟᱠᱷᱨᱟ ᱦᱚᱸᱞᱮ ᱟᱹᱠᱷᱨᱤᱧ ᱵᱮᱯᱟᱨ ᱫᱟᱲᱮᱭᱟᱜᱼᱟ ᱞᱮ ᱟᱥᱟ ᱞᱮ ᱛᱟᱦᱮᱸᱫ, ᱚᱱᱟ ᱛᱮᱦᱚᱸ ᱵᱟᱞᱮ ᱦᱩᱭ ᱫᱟᱲᱮ ᱟᱠᱟᱫᱼᱟ᱾ ᱟᱪᱪᱷᱟ, ᱱᱤᱛᱚᱜ ᱮᱱᱠᱷᱟᱱ ᱱᱤᱛᱚᱜ ᱢᱟᱱᱮ ᱢᱮᱱᱮᱫᱼᱟ ᱵᱤᱱ ᱫᱚ ᱴᱚᱞᱟ ᱨᱮ ᱢᱤᱫᱴᱟᱝ ᱯᱮᱭᱟ ᱯᱩᱱᱭᱟᱹ ᱜᱟᱱ ᱵᱳᱨᱤᱝ ᱦᱩᱭᱩᱜ ᱠᱟᱛᱮᱫ ᱦᱩᱭᱩᱜ ᱫᱚᱨᱠᱟᱨ, ᱡᱟᱦᱟᱸ ᱨᱮ ᱢᱟᱱᱮ ᱪᱟᱥ ᱫᱟᱜ ᱞᱟᱹᱜᱤᱫ᱾ ᱟᱨ ᱪᱮᱫ ᱚᱱᱠᱟ ᱥᱩᱵᱤᱫᱷᱟ ᱦᱩᱭᱩᱜ ᱫᱚᱨᱠᱟᱨ ᱴᱚᱞᱟ ᱨᱮ? ᱟᱨ ᱚᱱᱟ ᱥᱟᱶᱛᱮ ᱟᱞᱮ ᱴᱚᱞᱟ ᱨᱮᱢᱟ ᱢᱮᱱ ᱞᱮᱠᱷᱟᱱ ᱱᱤᱛᱚᱜ ᱢᱟ ᱟᱹᱰᱤ ᱜᱟᱱ ᱜᱮ ᱦᱟᱸᱜ ᱞᱮ ᱚᱵᱚᱥᱛᱟ ᱩᱛᱟᱹᱨ ᱠᱟᱱ ᱜᱮᱭᱟ᱾ ᱛᱚ ᱢᱮᱱ ᱞᱮᱠᱷᱟᱱ ᱠᱮᱱᱟᱞ ᱠᱚᱦᱚᱸ ᱱᱤᱛᱚᱜ ᱫᱷᱟᱹᱨᱤᱡ ᱛᱮ ᱴᱷᱤᱠ ᱦᱚᱸ ᱵᱟᱝ ᱜᱮ ᱦᱩᱭ ᱟᱠᱟᱱᱟ᱾ ᱛᱚ ᱱᱚᱣᱟ ᱵᱩᱨᱩ ᱫᱷᱟᱨᱮ ᱡᱟᱦᱟᱸ ᱴᱚᱞᱟ ᱠᱚ ᱛᱟᱞᱮ ᱦᱩᱭᱩᱜ ᱠᱟᱱᱟ, ᱚᱱᱟ ᱠᱚᱫᱚ ᱥᱚᱢᱚᱭ ᱯᱟᱲᱟᱜ ᱠᱟᱱ ᱠᱷᱟᱱ ᱫᱚ ᱚᱱᱟ ᱠᱚᱦᱚᱸ ᱱᱚᱝᱠᱟ ᱡᱮ ᱚᱥᱩᱵᱤᱫᱷᱟᱜ ᱠᱟᱱᱟ, ᱡᱟᱦᱟᱸ ᱯᱚᱠᱠᱷᱚ ᱨᱮ ᱠᱤ ᱪᱮᱛᱟᱱ ᱥᱮᱫ ᱠᱷᱚᱱ ᱫᱟᱜ ᱦᱤᱡᱩᱜ ᱠᱟᱱᱟ, ᱮᱠᱫᱚᱢ ᱚᱲᱟᱜ ᱫᱩᱣᱟᱹᱨ ᱥᱮᱫ ᱛᱮ ᱵᱚᱞᱚ ᱠᱟᱛᱮᱫ ᱚᱰᱚᱠᱚᱜ ᱠᱟᱱᱟ ᱵᱩᱨᱩ ᱨᱮᱱᱟᱜ ᱫᱟᱜ᱾ ᱵᱩᱨᱩ ᱨᱮᱱᱟᱜ ᱫᱟᱜ᱾ ᱟᱪᱪᱷᱟ᱾ ᱛᱚ ᱚᱱᱟᱛᱮ ᱟᱞᱮ ᱫᱚ ᱢᱟᱱᱮ ᱡᱚᱛᱚ ᱜᱮ ᱦᱩᱱᱟᱹᱝ ᱢᱟᱱᱮ ᱵᱤᱠᱟᱥ ᱫᱚᱞᱮ ᱢᱮᱱᱮᱫ ᱛᱟᱦᱮᱱ ᱜᱮ, ᱡᱩᱫᱤ ᱱᱚᱣᱟ ᱠᱚ ᱡᱩᱫᱤ ᱥᱚᱨᱠᱟᱨᱮ ᱵᱮᱥᱮ ᱩᱭᱦᱟᱹᱨ ᱞᱮᱠᱷᱟᱱ ᱫᱚ ᱦᱩᱱᱟᱹᱝ᱾ ᱢᱟᱱᱮ ᱟᱫᱚ ᱚᱱᱟ ᱫᱟᱜ ᱠᱚᱭ ᱮᱥᱮᱫᱟ ᱦᱩᱱᱟᱹᱝ᱾ ᱮᱥᱮᱫᱟᱭ, ᱮᱥᱮᱫ ᱠᱷᱟᱱ ᱫᱚ ᱦᱩᱱᱟᱹᱝ᱾ ᱛᱚ ᱚᱱᱟ ᱠᱚ ᱱᱤᱛᱚᱜ ᱫᱷᱟᱹᱨᱤᱡ ᱛᱮ ᱴᱳᱴᱟᱞ ᱜᱮ ᱵᱟᱝ ᱦᱩᱭ ᱟᱠᱟᱱᱟ᱾ ᱱᱚᱣᱟ ᱦᱩᱭᱮᱱ ᱜᱮᱭᱟ 10 ᱵᱚᱨᱥᱚ ᱥᱟᱥᱚᱱ ᱵᱷᱤᱛᱨᱤ ᱨᱮᱦᱚᱸ᱾ ᱛᱚ ᱱᱚᱰᱮ ᱡᱟᱦᱟᱸ ᱧᱮᱞᱚᱜ ᱠᱟᱱᱟ, ᱟᱞᱮ ᱫᱚ ᱴᱳᱴᱟᱞ ᱜᱮ ᱱᱤᱛᱚᱜ ᱫᱷᱟᱹᱨᱤᱡ ᱫᱚ ᱵᱤᱠᱟᱥ ᱫᱚ ᱵᱟᱞᱮ ᱧᱟᱢ ᱩᱛᱟᱹᱨ ᱟᱠᱟᱫᱼᱟ᱾ ᱢᱤᱫᱴᱟᱝ ᱜᱟᱱ ᱢᱟᱱᱮ ᱥᱚᱨᱠᱟᱨᱟᱜ ᱦᱚᱸ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱢᱟᱱᱮ ᱵᱟᱝᱨᱤᱯᱚᱥᱤ ᱱᱤᱨᱵᱟᱪᱚᱱ ᱢᱮᱱᱛᱮ ᱫᱚ ᱦᱟᱸᱜ ᱵᱞᱚᱠ ᱚᱱᱩᱠᱩᱞᱮ ᱨᱮ ᱡᱟᱦᱟᱸ ᱛᱤᱱᱟᱹᱜ ᱵᱨᱟᱦᱢᱚᱬᱜᱟᱸ ᱡᱤᱯᱤ ᱢᱮᱱᱫᱚ ᱛᱟᱲᱵᱚᱸᱫᱽ ᱥᱚᱨᱠᱟᱨᱟᱜ ᱞᱟᱹᱜᱤᱫ ᱛᱮᱫᱚ ᱟᱪᱷᱟᱲᱤᱡ ᱦᱚᱸ ᱵᱟᱭ ᱮᱢ ᱟᱠᱟᱫ ᱞᱮᱭᱟ᱾ ᱱᱤᱭᱟᱹ ᱫᱷᱟᱣ ᱢᱮᱱ ᱞᱮᱠᱷᱟᱱ ᱫᱚ ᱟᱞᱮ ᱱᱚᱰᱮ ᱦᱩᱭᱩᱜ ᱠᱟᱱᱟᱞᱮ 165 ᱯᱚᱨᱤᱵᱟᱨ᱾ 165 ᱯᱚᱨᱤᱵᱟᱨ ᱵᱷᱤᱛᱨᱤ ᱨᱮ ᱢᱤᱫᱴᱟᱝ ᱥᱠᱩᱞ ᱦᱮᱱᱟᱜᱼᱟ, ᱚᱱᱟ ᱦᱚᱸ ᱢᱮᱱ ᱞᱮᱠᱷᱟᱱ ᱫᱚ ᱢᱟᱱᱮ ᱠᱚᱴᱨᱤ ᱫᱚ ᱵᱟᱹᱪᱩᱜ ᱟᱱᱟ, ᱚᱸᱰᱮ ᱜᱮ ᱠᱞᱟᱥ 1 ᱠᱷᱚᱱ ᱠᱞᱟᱥ 5 ᱫᱷᱟᱹᱨᱤᱡ ᱜᱤᱫᱽᱨᱟᱹ ᱠᱚ ᱛᱟᱦᱮᱱ ᱠᱟᱱᱟ ᱠᱚ᱾ ᱚᱸᱰᱮ ᱦᱚᱸ ᱦᱩᱭᱩᱜ ᱠᱟᱱᱟ ᱢᱟᱱᱮ ᱚᱝᱜᱚᱱᱵᱟᱲᱤ ᱠᱷᱚᱱ ᱰᱨᱚᱯ ᱟᱣᱩᱴ ᱠᱟᱛᱮᱫ ᱚᱸᱰᱮ ᱥᱟᱢᱱᱟ ᱥᱟᱢᱱᱤ ᱜᱮ ᱦᱮᱱᱟᱜᱼᱟ ᱚᱱᱟ ᱥᱠᱩᱞ ᱦᱚᱸ᱾ ᱦᱟᱸᱰᱮ ᱦᱚᱸ ᱚᱱᱠᱟ ᱜᱮ ᱦᱮᱱᱟᱜᱼᱟ ᱥᱮ ᱱᱚᱰᱮ ᱦᱚᱸ ᱚᱱᱠᱟ ᱦᱮᱱᱟᱜᱼᱟ᱾ ᱛᱚ ᱠᱞᱟᱥ 1 ᱠᱷᱚᱱ ᱠᱞᱟᱥ 5 ᱫᱷᱟᱹᱨᱤᱡ ᱜᱤᱫᱽᱨᱟᱹ ᱠᱚ ᱛᱟᱦᱮᱱ ᱠᱟᱱᱟ᱾ ᱚᱱᱠᱟ ᱦᱚᱸ ᱢᱮᱱ ᱞᱮᱠᱷᱟᱱ ᱫᱚ ᱡᱚᱛᱚ ᱠᱷᱚᱱ ᱦᱤᱴ ᱞᱤᱥᱴ ᱡᱟᱭᱜᱟ ᱫᱚ ᱦᱩᱭᱩᱜ ᱠᱟᱱᱟ ᱛᱟᱲᱵᱚᱸᱫᱽ ᱨᱮ ᱡᱟᱦᱟᱸ ᱛᱤᱱᱟᱹᱜ ᱜᱤᱫᱽᱨᱟᱹ ᱦᱮᱱᱟᱜ ᱟᱠᱟᱫ ᱠᱚᱣᱟ, ᱵᱟᱝᱨᱤᱯᱚᱥᱤ ᱱᱤᱨᱵᱟᱪᱚᱱ ᱢᱚᱱᱰᱚᱞ ᱠᱤ ᱢᱚᱭᱩᱨᱵᱷᱚᱸᱡᱽ ᱱᱤᱨᱵᱟᱪᱚᱱ ᱢᱚᱱᱰᱚᱞ ᱫᱚ ᱚᱱᱟ ᱢᱟᱨᱟᱝ ᱟᱹᱛᱩ ᱦᱚᱸ ᱵᱟᱹᱪᱩᱜ ᱟᱱᱟ ᱥᱮ ᱚᱱᱠᱟᱱ ᱜᱤᱫᱽᱨᱟᱹ ᱜᱮ ᱡᱟᱭᱜᱟ ᱦᱚᱸ ᱚᱱᱠᱟ ᱢᱟᱱᱮ ᱚᱞᱚᱜ ᱜᱤᱫᱽᱨᱟᱹ ᱞᱟᱹᱜᱤᱫ ᱫᱚ ᱚᱱᱠᱟᱱ ᱡᱟᱭᱜᱟ ᱦᱚᱸ ᱵᱟᱠᱚ ᱵᱮᱱᱟᱣ ᱟᱠᱟᱫ ᱠᱚᱣᱟ ᱠᱚ᱾ ᱟᱪᱪᱷᱟ᱾ ᱢᱮᱱᱠᱷᱟᱱ ᱱᱚᱰᱮ ᱰᱷᱮᱨ ᱜᱮᱭᱟ ᱠᱚ ᱜᱤᱫᱽᱨᱟᱹ, ᱨᱩᱢ ᱠᱚᱢ ᱜᱮᱭᱟ? ᱨᱩᱢ ᱫᱚ ᱴᱳᱴᱟᱞ ᱢᱤᱫᱴᱟᱝ ᱜᱮᱭᱟ, ᱠᱞᱟᱥ 1 ᱠᱷᱚᱱ ᱠᱞᱟᱥ ᱢᱤᱫᱴᱟᱝ ᱨᱩᱢ ᱨᱮᱜᱮ ᱠᱞᱟᱥ 1 ᱦᱚᱸ, ᱠᱞᱟᱥ 1 ᱠᱷᱚᱱ ᱠᱞᱟᱥ 5 ᱫᱷᱟᱹᱨᱤᱡ ᱜᱤᱫᱽᱨᱟᱹ ᱠᱚ ᱛᱟᱦᱮᱱ ᱠᱟᱱᱟ ᱠᱚ᱾ ᱢᱤᱫᱴᱟᱝ ᱨᱩᱢ ᱨᱮᱜᱮ? ᱢᱤᱫᱴᱟᱝ ᱨᱩᱢ ᱨᱮᱜᱮ᱾ ᱟᱪᱪᱷᱟ, ᱢᱟᱥᱴᱟᱨ ᱛᱤᱱᱟᱹᱜ ᱢᱮᱱᱟᱜ ᱠᱚᱣᱟ? ᱢᱟᱥᱴᱟᱨ ᱫᱚ ᱵᱟᱨᱭᱟ ᱟᱹᱠᱤᱱ᱾ ᱢᱤᱫᱴᱟᱝ ᱢᱟᱥᱴᱟᱨ ᱫᱚ ᱦᱟᱸᱜ ᱱᱤᱛᱚᱜ ᱫᱚ ᱩᱱᱤ ᱫᱚ ᱢᱟᱱᱮ ᱥᱤᱟᱨᱥᱤᱥᱤᱯ ᱠᱟᱛᱮ ᱦᱟᱸᱜ ᱮᱴᱟᱜ ᱥᱮᱫ ᱪᱟᱞᱟᱣ ᱠᱟᱱᱟ, ᱟᱨ ᱢᱤᱫᱴᱟᱝ ᱢᱟᱥᱴᱟᱨ ᱫᱚ ᱦᱮᱱᱟᱜ ᱟᱠᱟᱫᱮᱭᱟ᱾ ᱰᱮᱯᱩᱴᱤ ᱨᱮ ᱚᱠᱚᱭ ᱡᱟᱦᱟᱸ ᱢᱟᱥᱴᱟᱨ ᱢᱤᱫᱴᱟᱝ ᱦᱤᱡᱩᱜ ᱠᱟᱱ ᱛᱟᱦᱮᱸᱫ, ᱩᱱᱤ ᱦᱚᱸ ᱫᱚ ᱚᱱᱠᱟ ᱦᱟᱸᱜ ᱟᱞᱮᱭᱟᱜ ᱦᱟᱸᱜ ᱩᱯᱨᱩᱢ ᱫᱚ ᱵᱟᱞᱮ ᱤᱭᱟᱹ ᱟᱠᱟᱫ᱾ ᱩᱱᱤ ᱦᱚᱸ ᱟᱹᱰᱤ ᱛᱩᱨᱟᱹᱱᱛ ᱫᱷᱟᱨᱟ ᱱᱚᱝᱠᱟ ᱦᱟᱸᱜ ᱢᱟᱱᱮ ᱟᱹᱰᱤ ᱠᱚᱢ ᱫᱤᱱ ᱫᱷᱟᱨᱟ ᱨᱮᱜᱮ ᱩᱱᱤ ᱦᱚᱸ ᱥᱤᱭᱟᱥᱤ ᱪᱤᱠᱟᱹᱛᱮ ᱪᱟᱞᱟᱣᱮᱱᱟ, ᱰᱮᱯᱩᱴᱤ ᱨᱮ ᱡᱟᱦᱟᱸᱭ ᱦᱮᱡ ᱟᱠᱟᱱᱟᱭ, ᱢᱟᱱᱮ ᱥᱤᱭᱟᱥᱤ ᱪᱤᱠᱟᱹᱛᱮ ᱡᱟᱦᱟᱸᱭ ᱪᱟᱞᱟᱣᱮᱱᱟ, ᱩᱱᱤ ᱫᱚ ᱢᱟᱱᱮ 6-7 ᱢᱟᱥ ᱢᱟᱲᱟᱝ ᱨᱮ ᱪᱟᱞᱟᱣᱮᱱᱟ, ᱠᱤᱱᱛᱩ ᱡᱟᱦᱟᱸ ᱰᱮᱯᱩᱴᱤ ᱨᱮ ᱦᱮᱡ ᱟᱠᱟᱱᱟᱭ, ᱩᱱᱤ ᱢᱟᱥᱴᱟᱨ ᱫᱚ ᱱᱤᱛᱚᱜ ᱦᱚᱸ ᱟᱞᱮ ᱫᱚ ᱢᱟᱱᱮ 15 ᱫᱤᱱ ᱜᱟᱱ ᱦᱚᱸ ᱵᱮᱥ ᱴᱷᱤᱠ ᱫᱚ ᱵᱟᱞᱮ ᱧᱮᱞ ᱟᱠᱟᱫᱮᱭᱟ᱾ ᱚᱱᱮ ᱚᱱᱠᱟ ᱢᱟᱱᱮ ᱯᱚᱡᱤᱥᱚᱱ ᱫᱚ ᱵᱟᱭ ᱦᱤᱡᱩᱜ ᱥᱮᱱᱚᱜ ᱠᱟᱱᱟᱭ᱾ ᱢᱟᱱᱮ ᱵᱟᱭ ᱛᱟᱦᱮᱸ ᱴᱷᱤᱠᱚᱜ ᱠᱟᱱᱟ᱾ ᱛᱟᱦᱮᱸ ᱫᱚ ᱛᱟᱦᱮᱱ ᱠᱟᱱ ᱜᱮᱭᱟ, ᱠᱤᱱᱛᱩ ᱢᱟᱱᱮ ᱰᱤᱭᱩᱴᱤ ᱵᱟᱭ ᱴᱷᱤᱠ, ᱵᱟᱭ ᱰᱤᱭᱩᱴᱤ ᱦᱤᱡᱩᱜ᱾ ᱤᱱᱟᱹ ᱵᱮᱲᱟ ᱨᱮ ᱤᱞᱮᱠᱥᱚᱱ ᱠᱚ ᱥᱮᱴᱮᱨᱟ, ᱡᱟ ᱯᱚᱠᱠᱷᱚ ᱜᱤᱫᱽᱨᱟᱹ ᱫᱚ ᱯᱟᱲᱦᱟᱣ ᱨᱮᱱᱟᱜ ᱫᱚ ᱪᱮᱫ ᱦᱚᱸ ᱤᱭᱟᱹ ᱵᱟᱝᱟ, ᱩᱱᱠᱩ ᱢᱟᱱᱮ ᱡᱚᱛᱚ ᱫᱤᱱ ᱜᱮ ᱦᱟᱱᱟ ᱴᱨᱮᱱᱤᱝ ᱱᱚᱣᱟ ᱴᱨᱮᱱᱤᱝ ᱤᱫᱤ ᱠᱟᱛᱮᱫ ᱠᱚ ᱡᱳᱡᱚᱱᱟ ᱠᱚ ᱵᱮᱱᱟᱣ ᱠᱮᱜᱼᱟ ᱠᱚ ᱥᱚᱨᱠᱟᱨ ᱜᱮ᱾ ᱱᱤᱛᱚᱜ ᱫᱚ ᱚᱱᱟ ᱜᱤᱫᱽᱨᱟᱹ ᱠᱚᱫᱚ ᱚᱵᱚᱥᱛᱟ ᱨᱮᱜᱮ ᱠᱚ ᱫᱚᱦᱚ ᱠᱮᱫ ᱞᱮᱭᱟ, ᱟᱞᱮ ᱨᱮᱱ ᱜᱤᱫᱽᱨᱟᱹ ᱠᱚᱫᱚ᱾ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱱᱚᱰᱮ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱸᱫ, ᱱᱮᱥᱟᱜ ᱵᱷᱳᱴ ᱫᱚ ᱥᱩᱫᱟᱹᱢᱟᱜ ᱧᱩᱛᱩᱢ ᱛᱮᱫᱚ ᱵᱟᱭ ᱧᱩᱨᱩᱜᱼᱟ, ᱪᱮ ᱨᱚᱠᱚᱡ ᱪᱤᱱᱦᱟᱹ ᱡᱟᱦᱟᱸ ᱵᱚ ᱢᱮᱱᱮᱜᱼᱟ, ᱥᱚᱝᱠᱷᱚ ᱪᱤᱱᱦᱟᱹ ᱨᱮᱫᱚ ᱵᱟᱠᱚ ᱮᱢᱟ, ᱟᱨ JMM ᱪᱤᱱᱦᱟᱹ ᱨᱮᱠᱚ ᱮᱢᱟ ᱢᱮᱱᱛᱮ ᱠᱚ ᱞᱟᱹᱭ ᱴᱷᱟᱹᱣᱠᱟᱹᱭᱮᱜᱼᱟ᱾ ᱟᱨ ᱫᱚᱥᱟᱨ ᱱᱚᱰᱮ ᱱᱚᱣᱟ ᱠᱟᱛᱷᱟ ᱛᱟᱠᱚ ᱥᱚᱢᱚᱥᱥᱟ ᱧᱮᱞ ᱧᱟᱢᱚᱜ ᱠᱟᱱᱟ, ᱫᱚ ᱴᱚᱞᱟ ᱨᱮ ᱡᱩᱫᱤ ᱵᱟᱨᱭᱟ ᱯᱮᱭᱟ ᱜᱟᱱ ᱵᱳᱨᱤᱝ ᱦᱩᱭᱩᱜᱼᱟ, ᱢᱮᱱᱠᱷᱟᱱ ᱥᱤᱛᱩᱝ ᱫᱤᱱ ᱦᱚᱸ ᱯᱚᱱᱤ ᱯᱚᱨᱤᱵᱟ ᱠᱚ ᱪᱟᱥ ᱠᱟᱛᱮᱫ ᱟᱠᱚ ᱵᱟᱨ ᱯᱩᱭᱥᱟᱹ ᱠᱚ ᱟᱨᱡᱟᱣ ᱫᱟᱲᱮᱭᱟᱜᱼᱟ᱾ ᱟᱨ ᱢᱤᱫᱴᱟᱝ ᱢᱟᱨᱟᱝ ᱥᱚᱢᱚᱥᱥᱟ ᱱᱚᱰᱮ ᱛᱟᱦᱮᱱ ᱠᱟᱱᱟ, ᱡᱟᱦᱟᱸ ᱞᱮᱠᱟ ᱴᱚᱞᱟ ᱨᱮ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱫᱚ ᱡᱟᱦᱟᱸ ᱛᱤᱨᱮ ᱟᱥᱟᱲ ᱵᱚᱸᱜᱟ ᱡᱟᱦᱟᱸ ᱛᱤᱨᱮ ᱡᱳᱨᱮ ᱫᱟᱜᱮᱜᱼᱟ, ᱥᱤᱫᱷᱟᱹ ᱵᱩᱨᱩ ᱨᱮᱱᱟᱜ ᱫᱟᱜ, ᱡᱟᱦᱟᱸ ᱥᱤᱢᱲᱤᱯᱟᱲ ᱵᱩᱨᱩ ᱨᱮᱱᱟᱜ ᱫᱟᱜ ᱥᱤᱫᱷᱟᱹ ᱴᱚᱞᱟ ᱨᱮ, ᱚᱲᱟᱜ ᱨᱮ ᱵᱚᱞᱚ ᱩᱛᱟᱹᱨᱚᱜ ᱠᱟᱱᱟ᱾ ᱚᱱᱟ ᱚᱴᱠᱟᱣ ᱞᱟᱹᱜᱤᱫ ᱡᱩᱫᱤ ᱡᱟᱦᱟᱱᱟᱜ ᱥᱩᱵᱤᱫᱷᱟ ᱦᱩᱭ ᱫᱟᱲᱮᱭᱟᱜᱼᱟ, ᱢᱮᱱᱠᱷᱟᱱ ᱚᱱᱟ ᱢᱤᱫᱴᱟᱝ ᱢᱟᱨᱟᱝ ᱥᱚᱢᱚᱥᱥᱟ ᱠᱟᱛᱮᱫ ᱱᱚᱰᱮ ᱢᱮᱱᱟᱜ ᱟᱠᱟᱫᱼᱟ᱾ ᱱᱚᱣᱟ ᱛᱟᱲᱵᱚᱸᱫᱽ ᱟᱹᱛᱩ ᱠᱷᱚᱱᱟᱜ ᱤᱧ ᱨᱚᱢᱮᱥ, ᱦᱳ ᱥᱟᱱᱛᱟᱲᱤ ᱱᱤᱭᱩᱡᱽ᱾